ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱟᱵᱚᱣᱟᱜ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱛᱚ ᱛᱮᱦᱮᱧ ᱫᱚᱵᱚᱱ ᱜᱟᱯᱟᱞ ᱢᱟᱨᱟᱜᱼᱟ ᱵᱷᱚᱭᱮᱥ ᱚᱯᱷ ᱠᱷᱮᱨᱣᱟᱞ ᱥᱮ ᱠᱷᱮᱨᱣᱟᱞ ᱚᱯᱷ ᱵᱷᱚᱭᱮᱥ ᱵᱷᱟᱨᱥᱮᱥ ᱵᱟᱦᱟᱜᱟᱲ ᱢᱟᱨᱟᱝ ᱱᱟᱭᱠᱮ ᱵᱟᱵᱟ ᱛᱟᱹᱠᱤᱱᱟᱜ ᱡᱟᱦᱟᱸ ᱠᱚᱱᱴᱨᱳᱵᱷᱟᱨᱥᱤ ᱱᱤᱭᱮ᱾ ᱛᱚ ᱦᱳᱣᱟᱴᱥᱮᱯ ᱨᱮᱠᱚ ᱠᱩᱞ ᱠᱟᱫᱟ, ᱱᱚᱣᱟ ᱨᱮᱱᱟᱜ ᱞᱤᱝᱠ ᱤᱧ ᱧᱮᱞ ᱮᱫᱟ, ᱟᱨ ᱞᱤᱝᱠ ᱨᱮ ᱵᱚᱞᱚ ᱠᱟᱛᱮ ᱤᱧ ᱧᱮᱞ ᱮᱫᱟ ᱡᱮ ᱱᱟᱭᱠᱮ ᱵᱟᱵᱟ ᱮᱠᱥᱯᱳᱡᱽ, ᱱᱚᱣᱟ ᱟᱯᱮᱭᱟᱜ ᱰᱤᱢᱟᱱᱰ ᱢᱮᱱᱟᱜᱼᱟ ᱡᱮ ᱚᱠᱟᱴᱟᱜ ᱠᱟᱱᱟ ᱥᱟᱹᱨᱤ, ᱚᱠᱟᱴᱟᱜ ᱠᱟᱱᱟ ᱜᱟᱞᱟᱛ, ᱱᱚᱣᱟ ᱵᱤᱪᱟᱹᱨ ᱠᱟᱛᱮ ᱞᱟᱹᱭ ᱛᱟᱵᱚᱱ ᱵᱮᱱ᱾ ᱛᱚ ᱴᱷᱤᱠ ᱜᱮᱭᱟ, ᱚᱱᱠᱟ ᱞᱮᱠᱟᱛᱮ ᱤᱧ ᱦᱚᱧ ᱢᱮᱱ ᱛᱟᱵᱚᱱᱟ ᱚᱠᱟᱴᱟᱜ ᱥᱟᱹᱨᱤ ᱠᱟᱱᱟ, ᱚᱠᱟᱴᱟᱜ ᱜᱟᱞᱟᱛ ᱠᱟᱱᱟ, ᱚᱠᱚᱭᱟᱜ ᱠᱟᱛᱷᱟ ᱛᱤᱱᱟᱹᱜᱴᱟ ᱥᱟᱹᱨᱤᱭᱟ, ᱦᱮᱸ ᱥᱮ᱾ ᱛᱚ ᱱᱚᱝᱠᱟᱱᱟᱜ ᱵᱷᱤᱰᱤᱭᱳ ᱠᱚᱫᱚ ᱤᱧ ᱫᱚ ᱵᱟᱝ ᱟᱹᱜᱩ ᱥᱟᱱᱟᱧ ᱜᱮᱭᱟ ᱵᱮᱥᱤ ᱫᱚ᱾ ᱢᱟᱱᱮ ᱱᱚᱣᱟ ᱡᱮᱦᱮᱛᱩ ᱵᱚᱸᱜᱟ ᱵᱩᱨᱩ ᱨᱮᱱᱟᱜ ᱠᱟᱛᱷᱟ ᱠᱚᱠᱤᱱ ᱢᱮᱱᱫᱟ ᱡᱮ ᱢᱟᱱᱮ ᱵᱟᱱᱟ ᱦᱚᱲ ᱜᱮ ᱱᱟᱭᱠᱮ ᱠᱟᱱᱟ ᱠᱤᱱ, ᱦᱮᱸ ᱥᱮ, ᱱᱚᱝᱠᱟ ᱞᱮᱠᱟᱱ ᱢᱟᱹᱱᱢᱤ ᱠᱟᱱ ᱜᱮᱭᱟ ᱠᱤᱱ᱾ ᱛᱚ ᱚᱱᱟ ᱠᱷᱟᱹᱛᱤᱨ ᱤᱧ ᱫᱚ ᱢᱟᱱᱮ ᱠᱟᱹᱴᱤᱡ ᱨᱤᱠᱥ ᱧᱚᱜ ᱜᱤᱧ ᱵᱩᱡᱟ᱾ ᱛᱚ ᱚᱱᱟ ᱠᱷᱟᱹᱛᱤᱨ ᱤᱧ ᱢᱮᱱᱟ ᱡᱮ ᱥᱟᱯᱳᱨᱴ ᱠᱚ ᱮᱢᱚᱜ ᱛᱟᱵᱚᱱ ᱯᱮ ᱥᱟᱱᱟᱢ ᱦᱚᱲ, ᱮᱸᱰᱮᱠᱷᱟᱱ ᱫᱚ ᱱᱚᱝᱠᱟ ᱞᱮᱠᱟᱱᱟᱜ ᱵᱷᱤᱰᱤᱭᱳ ᱠᱚ ᱟᱹᱜᱩᱭ ᱦᱩᱭᱩᱜᱼᱟ, ᱦᱮᱸ ᱥᱮ᱾ ᱥᱟᱯᱳᱨᱴ ᱠᱚ ᱡᱩᱫᱤ ᱯᱮ ᱮᱢᱚᱜᱼᱟ, ᱮᱸᱰᱮᱠᱷᱟᱱ ᱫᱚ ᱤᱧᱦᱚᱸ ᱟᱜᱽᱨᱚᱦᱚ ᱵᱟᱹᱲᱛᱤᱜ ᱛᱤᱧᱟᱹ ᱱᱚᱝᱠᱟ ᱞᱮᱠᱟᱱᱟᱜ ᱵᱷᱤᱰᱤᱭᱳ ᱵᱮᱱᱟᱣ ᱨᱮ, ᱦᱮᱸ ᱥᱮ᱾ ᱟᱨ ᱵᱷᱤᱰᱤᱭᱳ ᱯᱮ ᱠᱩᱥᱤᱭᱟᱜ ᱠᱷᱟᱱ ᱫᱚ ᱢᱩᱪᱟᱹᱫ ᱨᱮ ᱥᱮᱭᱟᱨ ᱛᱟᱵᱚᱱ ᱯᱮ ᱥᱟᱱᱟᱢ ᱦᱚᱲ ᱜᱮ, ᱴᱷᱤᱠ ᱜᱮᱭᱟ᱾ ᱛᱚ ᱴᱷᱤᱠ ᱜᱮᱭᱟ, ᱛᱟᱦᱚᱞᱮ ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱱᱚᱰᱮ ᱡᱟᱦᱟᱸ ᱡᱤᱱᱤᱥ ᱦᱩᱭᱩᱜ ᱠᱟᱱᱟ ᱮᱠᱥᱯᱳᱡᱽ, ᱮᱠᱥᱯᱳᱡᱽ ᱢᱟᱱᱮ ᱪᱮᱫ? ᱮᱠᱥᱯᱳᱡᱽ ᱢᱟᱱᱮ ᱦᱩᱭᱩᱜ ᱠᱟᱱᱟ ᱯᱚᱨᱫᱟ ᱯᱷᱟᱸᱥ, ᱢᱟᱱᱮ ᱫᱟᱱᱟᱝ ᱨᱮ ᱮᱢᱚᱱ ᱠᱤᱪᱷᱩ ᱨᱚᱦᱚᱥᱥᱚ ᱛᱟᱦᱮᱸ ᱠᱟᱱᱟ, ᱚᱱᱟ ᱯᱷᱟᱸᱥ ᱮᱱᱟ, ᱦᱮᱸ ᱥᱮ᱾ ᱛᱚ ᱱᱚᱣᱟ ᱜᱮᱠᱚ ᱢᱮᱱᱟ ᱡᱮ ᱮᱠᱥᱯᱳᱡᱽ᱾ ᱛᱟᱦᱚᱞᱮ ᱚᱱᱠᱟ ᱞᱮᱠᱟ ᱪᱮᱫ ᱮᱢᱚᱱ ᱯᱚᱨᱫᱟ ᱯᱷᱟᱸᱥ ᱠᱟᱱ ᱛᱟᱹᱠᱤᱱᱟ, ᱱᱟᱭᱠᱮ ᱵᱟᱵᱟ ᱛᱟᱹᱠᱤᱱᱟᱜ᱾ ᱛᱚ ᱚᱱᱟ ᱠᱷᱟᱹᱛᱤᱨ ᱮᱠᱥᱯᱳᱡᱽ ᱠᱤᱱ ᱢᱮᱱ ᱦᱚᱪᱚ ᱠᱟᱫᱟ ᱵᱷᱚᱭᱮᱥ ᱚᱯᱷ ᱠᱷᱮᱨᱣᱟᱞ ᱜᱚᱢᱠᱮ ᱛᱟᱹᱠᱤᱱ, ᱴᱷᱤᱠ ᱜᱮᱭᱟ᱾ ᱛᱚ ᱱᱚᱣᱟ ᱟᱵᱚ ᱵᱚᱱ ᱧᱮᱞᱟ ᱯᱳᱭᱞᱳ ᱛᱮ᱾ ᱢᱟᱱᱮ ᱟᱵᱮᱱᱟᱜ ᱢᱮᱱ ᱫᱚ ᱢᱟᱹᱱᱢᱤ ᱫᱟᱲᱮ ᱠᱷᱚᱱᱟᱜ ᱫᱚ ᱵᱚᱸᱜᱟ ᱫᱟᱲᱮ ᱜᱮ ᱢᱟᱨᱟᱝᱟ? ᱦᱮᱸ, ᱦᱮᱸ᱾ ᱛᱟᱭ ᱛᱚ? ᱮᱸᱰᱮᱠᱷᱟᱱ ᱱᱚᱣᱟ ᱪᱮᱠᱟᱛᱮ ᱟᱵᱮᱱ ᱥᱮᱞᱯᱷ ᱠᱚᱱᱯᱷᱤᱰᱮᱱᱥ ᱵᱟᱝ ᱦᱩᱭᱩᱜ ᱠᱟᱱ ᱛᱟᱵᱮᱱᱟ ᱡᱮ ᱛᱤᱦᱤᱧ ᱵᱚᱸᱜᱟ ᱫᱷᱚᱨᱚᱢ, ᱢᱟᱱᱮ ᱵᱚᱸᱜᱟ ᱫᱟᱲᱮ ᱥᱮ ᱵᱚᱸᱜᱟ ᱫᱷᱮᱭᱟᱱ ᱛᱚᱯᱚᱥᱭᱟ ᱛᱮ ᱚᱠᱟ ᱫᱷᱚᱨᱚᱢ ᱠᱚ ᱞᱟᱹᱭᱮᱜᱼᱟ, ᱚᱱᱟ ᱟᱵᱮᱱ ᱪᱮᱠᱟᱛᱮ ᱵᱟᱵᱮᱱ ᱯᱟᱹᱛᱭᱟᱹᱜ ᱠᱟᱱᱟ ᱡᱮ ᱱᱚᱣᱟ ᱫᱷᱚᱨᱚᱢ ᱞᱟᱹᱭ ᱯᱟᱥᱱᱟᱣ ᱞᱮᱠᱷᱟᱱ ᱟᱵᱚ ᱵᱚ ᱡᱩᱢᱤᱫᱚᱜᱼᱟ? ᱛᱚ ᱦᱚᱸᱜᱼᱚ ᱱᱟ ᱠᱟᱛᱷᱟ ᱠᱤᱱ ᱢᱮᱱ ᱠᱮᱫᱟ, ᱵᱚᱸᱜᱟ ᱫᱟᱲᱮ ᱢᱟᱨᱟᱝᱟ ᱡᱩᱫᱤ, ᱛᱟᱦᱚᱞᱮ ᱱᱚᱣᱟ ᱥᱮᱞᱯᱷ ᱠᱚᱱᱯᱷᱤᱰᱮᱱᱥ ᱪᱮᱫᱟᱜ ᱵᱟᱝ ᱦᱩᱭᱩᱜ ᱠᱟᱱ ᱛᱟᱵᱮᱱᱟ? ᱡᱟᱦᱟᱸ ᱫᱷᱚᱨᱚᱢ ᱨᱮᱱᱟᱜ ᱧᱩᱛᱩᱢ ᱵᱮᱱ ᱯᱟᱥᱱᱟᱣ ᱞᱮᱠᱷᱟᱱ ᱚᱱᱟᱛᱮ ᱫᱤᱥᱚᱢ ᱦᱚᱲ ᱠᱚ ᱡᱩᱢᱤᱫ ᱫᱟᱲᱮᱭᱟᱜᱼᱟ᱾ ᱱᱚᱰᱮ ᱡᱟᱦᱟᱸ ᱡᱤᱱᱤᱥ ᱦᱩᱭᱩᱜ ᱠᱟᱱᱟ, ᱢᱟᱹᱱᱢᱤ ᱠᱟᱱᱟ ᱵᱚᱱ ᱟᱵᱚ ᱫᱚ, ᱦᱮᱸ ᱥᱮ? ᱛᱚ ᱢᱟᱹᱱᱢᱤ ᱫᱚ ᱟᱢ ᱡᱩᱫᱤ ᱟᱭᱳ ᱵᱟᱵᱟ ᱪᱮᱛᱟᱱ ᱨᱮᱜᱮᱢ ᱰᱤᱯᱮᱱᱰ ᱠᱟᱜᱼᱟ, ᱟᱭᱳ ᱵᱟᱵᱟ ᱠᱤᱱ ᱡᱟᱱᱟᱢ ᱟᱠᱟᱫ ᱢᱮᱭᱟ, ᱩᱱᱤᱭᱟᱜ ᱛᱟᱺᱜᱤ ᱛᱟᱲᱟᱜ ᱨᱮᱜᱮ ᱡᱩᱫᱤᱢ ᱛᱟᱦᱮᱱᱟ, ᱛᱟᱦᱚᱞᱮ ᱟᱢ ᱫᱚ ᱢᱟᱲᱟᱝ ᱫᱟᱲᱮᱭᱟᱜᱼᱟᱢ, ᱞᱟᱦᱟ ᱥᱮᱫ ᱮᱢ ᱞᱟᱦᱟ ᱫᱟᱲᱮᱭᱟᱜᱼᱟ? ᱟᱭᱳ ᱵᱟᱵᱟ ᱩᱱᱠᱤᱱᱟᱜ ᱞᱟᱭᱤᱯᱷ ᱢᱮᱱᱟᱜ ᱛᱟᱹᱠᱤᱱᱟ, ᱩᱱᱠᱤᱱ ᱪᱮᱠᱟ ᱠᱟᱛᱮ ᱠᱤᱱ ᱪᱟᱞᱟᱣ ᱮᱫᱟ ᱵᱟᱝᱠᱤᱱ ᱪᱟᱞᱟᱣ ᱮᱫᱟ, ᱟᱹᱠᱤᱱ ᱟᱹᱠᱤᱱ ᱛᱮᱠᱤᱱ ᱪᱟᱞᱟᱣ ᱮᱫᱟ, ᱦᱮᱸ ᱥᱮ? ᱛᱟᱨᱯᱚᱨ ᱡᱟᱦᱟᱸ ᱡᱤᱱᱤᱥ ᱦᱩᱭᱩᱜ ᱠᱟᱱᱟ, ᱟᱢ ᱡᱟᱦᱟᱸᱭ ᱠᱤᱱ ᱡᱟᱱᱟᱢ ᱠᱟᱜ ᱢᱮᱭᱟ, ᱦᱟᱨᱟ ᱵᱩᱨᱩ ᱠᱟᱜ ᱢᱮᱭᱟ ᱠᱤᱱ, ᱩᱱ ᱢᱟᱨᱟᱝ ᱮᱢ ᱦᱟᱨᱟᱭᱮᱱᱟ, ᱱᱤᱛᱚᱜ ᱦᱚᱸ ᱠᱤᱱ ᱢᱮᱱᱴᱮᱱ ᱫᱟᱲᱮᱭᱟᱢᱟ, ᱡᱚᱛᱚᱴᱟ ᱠᱤᱱ ᱫᱟᱲᱮᱭᱟᱢᱟ ᱩᱱᱟᱹᱜ ᱴᱟ ᱠᱤᱱ ᱢᱮᱱᱴᱮᱱ ᱢᱮᱭᱟ᱾ ᱛᱟᱨᱯᱚᱨᱮ ᱟᱢ ᱟᱢᱛᱮ ᱛᱚ ᱧᱮᱞᱚᱜ ᱦᱩᱭᱩᱜ ᱛᱟᱢᱟ, ᱦᱮᱸ ᱥᱮ? ᱯᱩᱨᱟᱹ ᱡᱩᱫᱤᱢ ᱵᱷᱟᱨᱮᱢ ᱫᱚᱦᱚ ᱠᱟᱜᱼᱟ ᱟᱭᱳ ᱵᱟᱵᱟ ᱪᱮᱛᱟᱱ ᱨᱮ, ᱱᱤᱛᱚᱜ ᱦᱚᱸ ᱛᱤᱱᱟᱹᱜ ᱠᱤᱱ ᱢᱮᱱᱴᱮᱱᱟ, ᱦᱮᱸ ᱥᱮ ᱵᱟᱝ? ᱡᱟᱦᱟᱸᱭ ᱟᱭᱳ ᱵᱟᱵᱟ ᱠᱟᱱᱟ ᱠᱤᱱ, ᱩᱱᱠᱤᱱᱟᱜ ᱦᱚᱸ ᱫᱟᱲᱮ ᱫᱚ ᱢᱮᱱᱟᱜᱼᱟ, ᱠᱤᱱᱛᱩ ᱟᱢᱟᱜ ᱪᱤᱱᱛᱟᱹ ᱵᱷᱟᱵᱽᱱᱟ ᱵᱷᱮᱜᱟᱨ ᱜᱮᱭᱟ ᱟᱨ ᱟᱭᱳ ᱵᱟᱵᱟᱣᱟᱜ ᱪᱤᱱᱛᱟᱹ ᱵᱷᱟᱵᱽᱱᱟ ᱵᱷᱮᱜᱟᱨ ᱜᱮᱭᱟ, ᱦᱮᱸ ᱥᱮ? ᱛᱟᱦᱚᱞᱮ ᱫᱟᱲᱮ ᱫᱚ ᱦᱚᱭᱛᱳ ᱢᱮᱱᱟᱜ ᱛᱟᱹᱠᱤᱱᱟ ᱟᱭᱳ ᱵᱟᱵᱟ ᱛᱟᱹᱠᱤᱱᱟᱜ, ᱡᱮᱢᱚᱱ ᱵᱚᱸᱜᱟ ᱵᱩᱨᱩᱣᱟᱜ ᱦᱚᱸ ᱫᱟᱲᱮ ᱫᱚ ᱢᱮᱱᱟᱜ ᱛᱟᱠᱚᱣᱟ, ᱠᱤᱱᱛᱩ ᱟᱢᱟᱜ ᱦᱚᱸᱛᱚ ᱪᱤᱱᱛᱟᱹ ᱵᱷᱟᱵᱽᱱᱟ ᱵᱤᱪᱟᱹᱨ ᱨᱮᱱᱟᱜ ᱠᱷᱚᱢᱚᱛᱟ ᱢᱮᱱᱟᱜ ᱛᱟᱢᱟ, ᱱᱤᱡᱮ ᱟᱢ ᱪᱮᱫ ᱮᱢ ᱪᱤᱠᱟᱹᱭᱟ, ᱦᱮᱸ ᱥᱮ ᱵᱟᱝ? ᱡᱚᱛᱚ ᱠᱤᱪᱷᱩ ᱯᱩᱨᱟᱹᱯᱩᱨᱤ ᱟᱢᱟᱜ ᱟᱭᱚᱛᱛᱚ ᱨᱮᱜᱮ ᱫᱚᱦᱚ ᱫᱟᱲᱮᱭᱟᱢᱟ, ᱱᱚᱣᱟ ᱥᱚᱢᱵᱷᱚᱵ ᱠᱟᱱᱟ ᱠᱤ? ᱩᱱᱟᱹᱜ ᱢᱟᱹᱱᱢᱤ ᱢᱮᱱᱟᱜ ᱵᱚᱱᱟ ᱫᱤᱥᱚᱢ ᱨᱮ, ᱦᱮᱸ ᱥᱮ ᱵᱟᱝ? ᱡᱷᱚᱛᱚ ᱦᱚᱲᱟᱜ ᱢᱮᱱᱴᱟᱞᱤᱴᱤ ᱠᱚᱱᱴᱨᱳᱞ ᱥᱚᱢᱵᱷᱚᱵ ᱠᱟᱱᱟ ᱠᱤ? ᱡᱟᱦᱟᱸᱭ ᱟᱭᱳ ᱵᱟᱵᱟ ᱠᱟᱱᱟ ᱠᱤᱱ, ᱩᱱᱠᱤᱱ ᱨᱮᱱ ᱡᱟᱦᱟᱸᱭ ᱜᱤᱫᱽᱨᱟᱹ ᱠᱟᱱᱟᱭ, ᱩᱱᱤᱭᱟᱜ ᱢᱮᱱᱴᱟᱞᱤᱴᱤ ᱥᱮ ᱩᱱᱤᱭᱟᱜ ᱢᱟᱭᱤᱱᱰ ᱠᱚᱱᱴᱨᱳᱞ ᱛᱮᱜᱮ ᱦᱤᱢᱥᱤᱢᱚᱜ ᱠᱚ, ᱦᱮᱸ ᱥᱮ ᱵᱟᱝ? ᱚᱠᱟᱨᱮ ᱜᱟᱛᱮ ᱜᱟᱯᱟᱛᱮ ᱦᱟᱴ ᱯᱟᱛᱟ ᱪᱷᱟᱛᱟ, ᱦᱟᱺᱰᱤ ᱯᱟᱹᱣᱨᱟᱹ, ᱵᱤᱲᱤ ᱠᱷᱚᱭᱱᱤ ᱱᱮᱥᱟ, ᱟᱹᱰᱤ ᱨᱚᱠᱚᱢ ᱦᱟᱱᱟ ᱱᱤᱭᱟᱹ ᱨᱮᱠᱚ ᱡᱚᱵᱮ ᱜᱚᱫᱚᱜ ᱜᱮᱭᱟ᱾ ᱥᱚᱵ ᱥᱚᱢᱚᱭ ᱛᱚ ᱟᱢ ᱫᱚ ᱵᱟᱢ ᱦᱚᱨᱦᱚ ᱫᱟᱲᱮᱣᱟᱭᱟ, ᱦᱮᱸ ᱥᱮ? ᱟᱢᱟᱜ ᱦᱚᱸᱛᱚ ᱠᱟᱹᱢᱤ ᱢᱮᱱᱟᱜ ᱛᱟᱢᱟ, ᱦᱮᱸ ᱥᱮ ᱵᱟᱝ? ᱥᱚᱝᱥᱟᱨᱮᱢ ᱪᱟᱞᱟᱣᱟ, ᱜᱤᱫᱽᱨᱟᱹ ᱨᱮᱜᱮ ᱡᱩᱫᱤ ᱥᱟᱨᱟ ᱫᱤᱱᱟᱹᱢᱟᱱᱮᱢ ᱠᱟᱴᱟᱣ ᱠᱮᱫᱟ, ᱛᱟᱦᱚᱞᱮ ᱥᱚᱝᱥᱟᱨ ᱫᱚ ᱪᱤᱠᱟᱹᱛᱮᱢ ᱪᱟᱞᱟᱣᱟ? ᱦᱮᱸ ᱥᱮ? ᱱᱚᱣᱟ ᱦᱚᱸᱛᱚ ᱵᱩᱡᱽ ᱨᱮᱱᱟᱜ ᱢᱮᱱᱟᱜᱼᱟ᱾ ᱛᱟᱦᱚᱞᱮ ᱟᱭᱳ ᱵᱟᱵᱟ ᱥᱮ ᱵᱚᱸᱜᱟ ᱵᱩᱨᱩᱣᱟᱜ ᱫᱟᱲᱮ ᱢᱮᱱᱟᱜ ᱜᱮᱭᱟ ᱡᱮᱦᱮᱛᱩ, ᱛᱟ ᱵᱚᱞᱮ ᱟᱢ ᱡᱷᱚᱛᱚ ᱠᱤᱪᱷᱩ ᱠᱤᱱ ᱠᱚᱨᱟᱣ ᱫᱟᱲᱮᱭᱟᱢᱟ ᱥᱮ ᱠᱚᱨᱟᱣ ᱟᱢᱟ, ᱱᱚᱣᱟ ᱛᱚ ᱠᱚᱨᱛᱚᱵᱵᱚ ᱨᱮᱫᱚ ᱵᱟᱝ ᱯᱟᱲᱟᱜ ᱠᱟᱱᱟ, ᱦᱮᱸ ᱥᱮ? ᱱᱚᱣᱟ ᱫᱚ ᱡᱳᱨ ᱡᱚᱵᱚᱥᱛᱤ ᱨᱮᱜᱮ ᱯᱟᱲᱟᱜ ᱠᱟᱱᱟ᱾ ᱢᱟᱱᱮ ᱪᱮᱫᱟᱜ ᱵᱟᱝᱠᱤᱱ ᱠᱚᱨᱟᱣᱟᱹᱧ ᱠᱟᱱᱟ? ᱪᱮᱫᱟᱜ ᱵᱟᱝᱠᱤᱱ ᱠᱚᱨᱟᱣᱟᱹᱧ? ᱟᱢ ᱠᱚᱭᱚᱜ ᱨᱮᱜᱮ ᱠᱤᱱ ᱛᱟᱦᱮᱱᱟ ᱠᱤ? ᱦᱮᱸ ᱥᱮ? ᱟᱢᱟᱜ ᱠᱚᱭᱚᱜ ᱨᱮ ᱢᱮᱱᱟᱜ ᱠᱤᱱᱟ, ᱠᱤᱱᱛᱩ ᱟᱢᱟᱜ ᱚᱱᱠᱟ ᱞᱮᱠᱟ ᱠᱟᱹᱢᱤ ᱦᱚᱨᱟ ᱩᱫᱩᱜ ᱦᱩᱭᱩᱜ ᱛᱟᱢᱟ᱾ ᱡᱩᱫᱤ ᱢᱟᱹᱱᱢᱤ ᱫᱟᱲᱮ ᱠᱷᱚᱱᱟᱜ ᱵᱚᱸᱜᱟ ᱫᱟᱲᱮ ᱜᱮ ᱥᱚᱨᱮᱥᱟ, ᱢᱟᱱᱮ ᱢᱟᱨᱟᱝᱟ, ᱮᱸᱰᱮᱠᱷᱟᱱ ᱟᱵᱮᱱ ᱪᱮᱫᱟᱜ ᱥᱮᱞᱯᱷ ᱠᱚᱱᱯᱷᱤᱰᱮᱱᱥ ᱵᱟᱝ ᱦᱩᱭᱩᱜ ᱠᱟᱱ ᱛᱟᱵᱮᱱᱟ ᱡᱮ ᱛᱤᱦᱤᱧ ᱫᱷᱮᱭᱟᱱ ᱛᱚᱯᱚᱥᱭᱟ ᱠᱟᱛᱮ ᱡᱟᱦᱟᱸ ᱫᱷᱚᱨᱚᱢ ᱠᱚ ᱧᱩᱢ ᱟᱠᱟᱫ ᱵᱮᱱᱟ, ᱱᱚᱣᱟ ᱞᱟᱹᱭ ᱯᱟᱥᱱᱟᱣ ᱞᱮᱠᱷᱟᱡ ᱱᱚᱣᱟ ᱛᱮᱜᱮ ᱥᱟᱱᱛᱟᱲ ᱥᱮ ᱟᱹᱫᱤᱵᱟᱹᱥᱤ ᱠᱚ ᱡᱩᱢᱤᱫᱚᱜᱼᱟ? ᱪᱤᱠᱟᱛᱮ ᱵᱟᱵᱮᱱ ᱥᱚᱢᱵᱷᱚᱵᱮᱜᱼᱟ ᱱᱚᱣᱟ? ᱵᱚᱸᱜᱟ ᱫᱟᱲᱮ ᱥᱚᱨᱮᱥᱟ, ᱵᱚᱸᱜᱟ ᱫᱟᱲᱮ ᱢᱟᱨᱟᱝᱟ᱾ ᱮᱸᱰᱮᱠᱷᱟᱱ ᱵᱚᱸᱜᱟ ᱜᱮᱛᱚ ᱟᱵᱮᱱ ᱫᱚ ᱡᱮᱦᱮᱛᱩ ᱵᱮᱱ ᱫᱷᱮᱭᱟᱱᱮᱜᱼᱟ, ᱛᱚᱯᱚᱥᱭᱟᱭᱮᱫ ᱵᱮᱱ, ᱵᱚᱸᱜᱟ ᱵᱩᱨᱩ ᱥᱟᱞᱟᱜ ᱵᱮᱱ ᱨᱚᱯᱚᱲ ᱠᱟᱱᱟ, ᱟᱹᱰᱤᱜᱟᱱ ᱵᱷᱤᱰᱤᱭᱳ ᱨᱮ ᱱᱚᱝᱠᱟᱱᱟᱜ ᱠᱟᱛᱷᱟ ᱵᱮᱱ ᱨᱚᱲ ᱠᱟᱜᱼᱟ᱾ ᱮᱸᱰᱮᱠᱷᱟᱱ ᱵᱚᱸᱜᱟ ᱵᱩᱨᱩ ᱪᱮᱫᱟᱜ ᱚᱱᱠᱟᱱᱟᱜ ᱫᱟᱲᱮ ᱵᱟᱠᱚ ᱮᱢᱟᱵᱮᱱ ᱠᱟᱱᱟ, ᱡᱟᱦᱟᱸ ᱠᱟᱛᱷᱟ ᱩᱱᱠᱩ ᱠᱚ ᱞᱟᱹᱭ ᱟᱵᱮᱱᱟ, ᱱᱚᱣᱟ ᱯᱟᱥᱱᱟᱣ ᱟᱵᱮᱱ, ᱱᱚᱣᱟ ᱛᱮᱜᱮ ᱦᱚᱲ ᱠᱚ ᱡᱩᱢᱤᱫᱚᱜᱼᱟ? ᱪᱮᱫᱟᱜ ᱱᱚᱣᱟ ᱨᱮ ᱟᱵᱮᱱᱟᱜ ᱥᱮᱞᱯᱷ ᱠᱚᱱᱯᱷᱤᱰᱮᱱᱥ ᱵᱟᱝ ᱦᱩᱭᱩᱜ ᱠᱟᱱ ᱛᱟᱵᱮᱱᱟ? ᱢᱟᱱᱮ ᱪᱮᱫ ᱨᱮᱱᱟᱜ ᱨᱤᱡᱤᱱ? ᱫᱚᱵᱮᱱ ᱫᱷᱮᱭᱟᱱ ᱛᱚᱯᱚᱥᱭᱟ ᱨᱮ ᱢᱮᱱᱟᱜ ᱵᱮᱱᱟ, ᱱᱟᱭᱠᱮ ᱵᱟᱵᱟ ᱠᱟᱱᱟ ᱵᱮᱱ, ᱛᱚ ᱱᱤᱱᱟᱹᱜ ᱦᱚᱸ ᱫᱟᱲᱮ ᱵᱟᱵᱮᱱ ᱠᱷᱚᱡᱮᱫ ᱠᱚᱣᱟ ᱡᱮ ᱫᱤᱥᱚᱢ ᱨᱮᱱ ᱜᱩᱨᱩ, ᱫᱷᱚᱨᱚᱢ ᱜᱩᱨᱩ ᱞᱤᱧ ᱡᱟᱣᱨᱟ ᱫᱟᱲᱮᱭᱟᱠᱚ ᱢᱟ? ᱦᱮᱸ᱾ ᱱᱚᱣᱟ ᱫᱟᱲᱮ ᱵᱟᱠᱚ ᱮᱢᱟᱵᱮᱱ ᱠᱟᱱᱟ? ᱛᱚ ᱱᱚᱰᱮ ᱢᱤᱫᱴᱮᱱ ᱡᱤᱱᱤᱥ ᱵᱩᱡᱽ ᱦᱩᱭᱩᱜᱼᱟ, ᱥᱟᱫᱷᱟᱨᱚᱱ ᱟᱭᱰᱤᱭᱟ᱾ ᱥᱟᱫᱷᱟᱨᱚᱱ ᱟᱭᱰᱤᱭᱟ ᱛᱮ ᱢᱤᱫᱴᱮᱱ ᱡᱤᱱᱤᱥ ᱵᱩᱡᱽ ᱦᱩᱭᱩᱜᱼᱟ, ᱡᱟᱦᱟᱸ ᱟᱭᱳ ᱵᱟᱵᱟ ᱟᱵᱚ ᱠᱚ ᱥᱤᱨᱡᱚᱱ ᱟᱠᱟᱫ ᱵᱚᱱᱟ, ᱥᱮ ᱵᱚᱸᱜᱟ ᱵᱩᱨᱩ ᱟᱵᱚ ᱠᱚ ᱥᱤᱨᱡᱚᱱ ᱟᱠᱟᱫ ᱵᱚᱱᱟ, ᱟᱵᱚᱣᱟᱜ ᱢᱮᱱᱴᱟᱞᱤᱴᱤ ᱥᱮ ᱟᱭᱳᱼᱵᱟᱵᱟᱣᱟᱜ ᱢᱮᱱᱴᱟᱞᱤᱴᱤ ᱛᱤᱥ ᱨᱮᱦᱚᱸ ᱵᱟᱝ ᱥᱚᱢᱟᱱᱚᱜᱼᱟ᱾ ᱟᱨ ᱵᱚᱸᱜᱟ ᱵᱩᱨᱩᱣᱟᱜ ᱡᱟᱦᱟᱸ ᱩᱭᱦᱟᱹᱨ ᱪᱤᱱᱛᱟᱹ ᱵᱷᱟᱵᱽᱱᱟ ᱟᱨ ᱟᱵᱚᱣᱟᱜ ᱡᱟᱦᱟᱸ ᱩᱭᱦᱟᱹᱨ ᱪᱤᱱᱛᱟᱹ ᱵᱷᱟᱵᱽᱱᱟ, ᱚᱱᱟ ᱫᱚ ᱛᱤᱥ ᱨᱮᱦᱚᱸ ᱵᱟᱝ ᱥᱚᱢᱟᱱᱚᱜᱼᱟ᱾ ᱟᱢᱟᱜ ᱟᱨ ᱤᱧᱟᱹᱜ ᱠᱳᱱᱳ ᱫᱤᱱ ᱦᱚᱸ ᱵᱟᱝ ᱥᱚᱢᱟᱱᱚᱜ ᱛᱟᱞᱟᱝᱟ ᱪᱤᱱᱛᱟᱹ ᱵᱷᱟᱵᱽᱱᱟ᱾ ᱥᱚᱢᱟᱱᱚᱜᱼᱟ ᱠᱤ? ᱡᱟᱦᱟᱱᱟᱜ ᱵᱟᱝ ᱡᱟᱦᱟᱱᱟᱜ ᱫᱚ ᱢᱤᱫᱴᱮᱱ ᱨᱮᱦᱚᱸ ᱠᱷᱚᱴᱠᱟ ᱫᱚ ᱛᱟᱦᱮᱱ ᱜᱮᱭᱟ, ᱵᱟᱝ ᱢᱤᱞᱟᱹᱜ ᱜᱮᱭᱟ᱾ ᱛᱟᱦᱚᱞᱮ ᱫᱤᱥᱚᱢ ᱨᱮ ᱟᱭᱢᱟ ᱟᱭᱢᱟ ᱡᱟᱹᱛᱤ ᱢᱮᱱᱟᱜ ᱵᱚᱱᱟ, ᱟᱭᱢᱟ ᱟᱭᱢᱟ ᱢᱟᱹᱱᱢᱤ ᱢᱮᱱᱟᱜ ᱵᱚᱱᱟ᱾ ᱥᱟᱱᱟᱢ ᱦᱚᱲᱟᱜ ᱪᱤᱱᱛᱟᱹ ᱵᱷᱟᱵᱽᱱᱟ ᱠᱳᱱᱳ ᱫᱤᱱ ᱚᱱᱠᱟ ᱧᱮᱞ ᱦᱩᱭ ᱠᱟᱱᱟ ᱡᱮ ᱢᱤᱞᱟᱹᱜ ᱠᱟᱱᱟ, ᱡᱷᱚᱛᱚ ᱠᱤᱪᱷᱩ ᱜᱮ ᱢᱤᱞᱟᱹᱜ ᱠᱟᱱᱟ? ᱥᱚᱢᱵᱷᱚᱵ ᱵᱟᱝ ᱠᱟᱱᱟ᱾ ᱛᱟᱦᱚᱞᱮ ᱵᱟᱝ ᱢᱤᱞᱟᱹᱜᱼᱟ, ᱦᱮᱸ ᱥᱮ? ᱛᱟᱦᱚᱞᱮ ᱡᱷᱚᱛᱚ ᱦᱚᱲᱟᱜ ᱩᱭᱦᱟᱹᱨ ᱪᱤᱱᱛᱟᱹ ᱵᱷᱟᱵᱽᱱᱟ ᱡᱩᱫᱤ ᱵᱟᱝ ᱢᱤᱞᱟᱹᱜᱼᱟ, ᱡᱟᱦᱟᱸᱭ ᱠᱚ ᱚᱡᱷᱟ ᱡᱟᱱ ᱜᱩᱨᱩ ᱥᱮ ᱢᱮᱱᱟᱜ ᱠᱚ, ᱡᱟᱦᱟᱸᱭ ᱛᱤᱱᱟᱹᱜ ᱡᱟᱦᱟᱱᱟᱜ ᱱᱟᱭᱠᱮ ᱠᱚ ᱢᱮᱱᱟᱜ ᱠᱚᱣᱟ, ᱡᱟᱦᱟᱸᱭ ᱜᱮ ᱡᱟᱦᱟᱸ ᱛᱤᱱᱟᱹᱜ ᱢᱮᱱᱟᱜ ᱠᱚᱣᱟ, ᱦᱮᱸ ᱥᱮ, ᱩᱱᱠᱩ ᱟᱠᱚ ᱞᱮᱠᱟᱛᱮ ᱯᱷᱤᱭᱩᱪᱟᱨ ᱠᱚ ᱵᱮᱱᱟᱣ ᱡᱚᱱᱚ ᱟᱠᱟᱱᱟ, ᱦᱮᱸ ᱥᱮ? ᱩᱱᱠᱩ ᱟᱫᱚ ᱪᱮᱫᱟᱜ ᱡᱩᱢᱤᱫ ᱥᱟᱱᱟ ᱠᱚᱣᱟ? ᱟᱠᱚᱨᱮᱱ ᱵᱚᱸᱜᱟ ᱵᱩᱨᱩ ᱠᱚ ᱫᱮᱵᱟ ᱥᱮᱵᱟᱭᱮᱫ ᱠᱚᱣᱟ, ᱩᱱᱠᱩ ᱨᱮᱱ ᱮᱠᱥᱴᱨᱟ ᱮᱠᱥᱴᱨᱟ ᱵᱚᱸᱜᱟ ᱵᱩᱨᱩ ᱢᱮᱱᱟᱜ ᱠᱚᱣᱟ, ᱦᱮᱸ ᱥᱮ? ᱩᱱᱠᱩ ᱠᱚ ᱫᱮᱵᱟ ᱥᱮᱵᱟ ᱟᱠᱚ ᱠᱟᱱᱟ᱾ ᱛᱟᱦᱚᱞᱮ ᱟᱵᱚᱨᱮᱱ ᱵᱚᱸᱜᱟ ᱵᱩᱨᱩ ᱫᱚ ᱚᱸᱰᱮ ᱪᱮᱫ ᱠᱚ ᱪᱤᱠᱟᱹ ᱫᱟᱲᱮᱭᱟᱜᱼᱟ? ᱦᱮᱸ ᱥᱮ ᱵᱟᱝ? ᱟᱢ ᱡᱟᱞ ᱛᱮᱢ ᱮᱥᱮᱫ ᱡᱚᱱᱚ ᱟᱠᱟᱱᱟ, ᱜᱚᱴᱟᱢ ᱜᱷᱮᱨᱟᱣ ᱟᱠᱟᱫᱟ, ᱵᱟᱣᱩᱱᱰᱟᱨᱤᱢ ᱮᱢ ᱟᱠᱟᱫᱟ, ᱛᱟᱦᱚᱞᱮ ᱚᱸᱰᱮ ᱠᱷᱚᱱ ᱟᱢᱤᱧ ᱚᱣᱟᱨ ᱟᱹᱜᱩ ᱢᱮᱭᱟ ᱪᱤᱠᱟᱹᱛᱮ? ᱜᱚᱴᱟ ᱛᱮᱜᱮ ᱮᱥᱮᱫ ᱢᱮᱱᱟᱜ ᱢᱮ, ᱛᱚ ᱜᱚᱴᱟ ᱢᱟᱱᱮ ᱠᱟᱯᱟᱴᱮᱢ ᱞᱟᱜᱟᱣ ᱟᱠᱟᱫᱟ, ᱜᱚᱴᱟᱢ ᱥᱤᱧ ᱯᱚᱴᱚᱢ ᱟᱠᱟᱱᱟ, ᱥᱤᱧ ᱯᱚᱴᱚᱢ ᱠᱟᱛᱮ ᱚᱱᱟ ᱵᱷᱤᱛᱤᱨ ᱨᱮᱢ ᱵᱚᱞᱚ ᱟᱠᱟᱱᱟ, ᱦᱮᱸ ᱥᱮ? ᱛᱚ ᱚᱱᱟ ᱥᱤᱧ ᱯᱚᱴᱚᱢ ᱵᱷᱤᱛᱤᱨ ᱠᱷᱚᱱᱟᱜ ᱪᱤᱠᱟᱹᱛᱤᱧ ᱚᱨ ᱩᱰᱩᱠ ᱢᱮᱭᱟ? ᱟᱢ ᱫᱚ ᱞᱟᱦᱟ ᱨᱮᱜᱮ ᱮᱴᱟᱜ ᱵᱚᱸᱜᱟ ᱵᱩᱨᱩ ᱛᱮᱢ ᱫᱟᱲᱮᱢ ᱚᱨᱡᱚᱱ ᱟᱠᱟᱫᱟ, ᱦᱮᱸ ᱥᱮ? ᱯᱚᱴᱚᱢ ᱟᱠᱟᱱᱟ᱾ ᱛᱟᱦᱚᱞᱮ ᱱᱩᱭ ᱦᱚᱸ ᱵᱚᱸᱜᱟ ᱵᱩᱨᱩ ᱠᱟᱱᱟᱭ, ᱩᱱᱤ ᱦᱚᱸ ᱵᱚᱸᱜᱟ ᱵᱩᱨᱩ ᱠᱟᱱᱟᱭ, ᱛᱟᱦᱚᱞᱮ ᱚᱸᱰᱮ ᱪᱤᱠᱟᱹᱛᱮ ᱩᱜᱩ ᱢᱮᱭᱟᱭ ᱚᱱᱟ ᱵᱷᱤᱛᱤᱨ ᱠᱷᱚᱱ ᱫᱚ, ᱦᱮᱸ ᱥᱮ? ᱛᱟᱦᱚᱞᱮ ᱱᱚᱣᱟ ᱫᱚ ᱥᱚᱢᱵᱷᱚᱵ ᱵᱟᱝ ᱠᱟᱱᱟ᱾ ᱡᱷᱚᱛᱚ ᱦᱚᱲᱟᱜ ᱩᱭᱦᱟᱹᱨ ᱪᱤᱱᱛᱟᱹ ᱵᱷᱟᱵᱽᱱᱟ ᱡᱮ ᱦᱤᱞᱳᱜ ᱢᱤᱫᱚᱜᱼᱟ, ᱩᱱ ᱦᱤᱞᱳᱜ ᱠᱚ ᱦᱮᱡ ᱫᱟᱲᱮᱭᱟᱜᱼᱟ, ᱦᱮᱸ ᱥᱮ ᱵᱟᱝ? ᱛᱟᱦᱚᱞᱮ ᱟᱠᱚ ᱟᱠᱚ ᱛᱮ ᱡᱩᱫᱤ ᱵᱟᱝ ᱠᱚ ᱦᱤᱡᱩᱜᱼᱟ, ᱟᱠᱚ ᱟᱠᱚ ᱛᱮ ᱡᱩᱫᱤ ᱵᱟᱝ ᱠᱚ ᱢᱚᱱᱮᱭᱟ, ᱛᱟᱦᱚᱞᱮ ᱚᱸᱰᱮ ᱥᱚᱢᱵᱷᱚᱵ ᱵᱟᱝ ᱠᱟᱱᱟ, ᱦᱮᱸ ᱥᱮ ᱵᱟᱝ? ᱟᱢ ᱱᱚᱰᱮ ᱠᱷᱚᱱᱮᱢ ᱩᱜᱩ ᱦᱚᱪᱚᱭᱮᱭᱟ ᱵᱚᱸᱜᱟ ᱵᱩᱨᱩ ᱫᱟᱲᱮ ᱛᱮ᱾ ᱵᱚᱸᱜᱟ ᱵᱩᱨᱩ ᱫᱟᱲᱮ ᱢᱮᱱᱟᱜ ᱨᱮᱦᱚᱸ, ᱠᱤᱱᱛᱩ ᱮᱢᱚᱱ ᱮᱢᱚᱱ ᱠᱟᱹᱢᱤ ᱢᱮᱱᱟᱜᱼᱟ ᱡᱟᱦᱟᱸ ᱠᱚᱫᱚ ᱥᱚᱢᱵᱷᱚᱵ ᱵᱟᱝ ᱠᱟᱱᱟ, ᱡᱟᱦᱟᱸ ᱠᱚᱫᱚ ᱢᱟᱹᱱᱢᱤ ᱜᱮ ᱠᱚᱨᱟᱣ ᱦᱩᱭᱩᱜᱼᱟ᱾ ᱟᱨ ᱮᱢᱚᱱ ᱮᱢᱚᱱ ᱠᱟᱹᱢᱤ ᱢᱮᱱᱟᱜᱼᱟ ᱡᱟᱦᱟᱸ ᱠᱚᱫᱚ ᱵᱚᱸᱜᱟ ᱵᱩᱨᱩ ᱪᱷᱟᱲᱟ ᱵᱟᱝ ᱜᱟᱱᱚᱜᱼᱟ, ᱦᱮᱸ ᱥᱮ? ᱵᱚᱸᱜᱟ ᱵᱩᱨᱩ ᱠᱚᱨᱟᱣ ᱞᱟᱜᱟᱣ ᱟᱠᱚ ᱚᱱᱟ ᱠᱚᱫᱚ᱾ ᱛᱟᱦᱚᱞᱮ ᱱᱚᱣᱟ ᱠᱚ ᱵᱟᱨᱭᱟ ᱡᱤᱱᱤᱥ ᱵᱩᱡᱽ ᱨᱮᱱᱟᱜ ᱢᱮᱱᱟᱜᱼᱟ᱾ ᱵᱚᱸᱜᱟ ᱵᱩᱨᱩ ᱚᱠᱟ ᱚᱠᱟ ᱡᱟᱭᱜᱟ ᱨᱮ ᱠᱟᱹᱢᱤ ᱨᱮᱠᱚ ᱞᱟᱜᱟᱜᱼᱟ ᱟᱨ ᱢᱟᱹᱱᱢᱤ ᱚᱠᱟ ᱚᱠᱟ ᱡᱟᱭᱜᱟ ᱨᱮ ᱠᱟᱹᱢᱤ ᱨᱮᱠᱚ ᱞᱟᱜᱟᱜᱼᱟ᱾ ᱛᱚ ᱱᱚᱣᱟ ᱠᱚᱫᱚ ᱥᱟᱱᱟᱢ ᱦᱚᱲ ᱜᱮ ᱯᱟᱸᱡᱟᱭ ᱛᱟᱵᱚᱱ ᱯᱮ, ᱯᱟᱸᱡᱟ ᱨᱮᱱᱟᱜ ᱠᱩᱨᱩᱢᱩᱴᱩᱭ ᱛᱟᱵᱚᱱ ᱯᱮ᱾ ᱚᱠᱚᱭ ᱞᱟᱹᱭ ᱟᱵᱚᱱᱟ? ᱤᱧ ᱦᱚᱸ ᱚᱠᱚᱭ ᱠᱚ ᱞᱟᱹᱭᱟᱹᱧᱟᱹ, ᱦᱮᱸ ᱥᱮ? ᱱᱚᱣᱟ ᱫᱚ ᱢᱤᱫᱴᱮᱱ ᱥᱟᱫᱷᱟᱨᱚᱱ ᱟᱭᱰᱤᱭᱟ ᱠᱟᱱᱟ, ᱱᱚᱰᱮ ᱫᱚ ᱞᱟᱹᱭ ᱨᱮᱱᱟᱜ ᱪᱮᱫ ᱦᱚᱸ ᱵᱟᱹᱱᱩᱜᱼᱟ, ᱴᱷᱤᱠ ᱜᱮᱭᱟ? ᱪᱚᱞᱚ᱾ ᱟᱹᱞᱤᱧ ᱫᱚ ᱥᱟᱫᱷᱟᱨᱚᱱ, ᱟᱹᱞᱤᱧ ᱫᱚ ᱵᱚᱸᱜᱟ ᱵᱩᱨᱩ ᱥᱟᱞᱟᱜ ᱵᱟᱹᱞᱤᱧ ᱨᱚᱯᱚᱲ ᱫᱟᱲᱮᱭᱟᱜ ᱠᱟᱱᱟ, ᱟᱵᱮᱱ ᱫᱚᱵᱮᱱ ᱨᱚᱯᱚᱲ ᱫᱟᱲᱮᱭᱟᱜ ᱠᱟᱱᱟ᱾ ᱛᱚ ᱥᱟᱫᱷᱟᱨᱚᱱ ᱫᱚ ᱵᱟᱝ ᱵᱮᱱ ᱦᱩᱭᱩᱜ ᱠᱟᱱᱟ ᱛᱚ? ᱵᱟᱝᱟ, ᱥᱟᱫᱷᱟᱨᱚᱱ ᱢᱟᱹᱱᱢᱤ ᱠᱟᱱᱟ ᱵᱮᱱ ᱦᱩᱭᱩᱜ ᱠᱟᱱᱟ, ᱡᱟᱦᱟᱸᱭ ᱫᱚ ᱵᱚᱸᱜᱟ ᱵᱩᱨᱩ ᱥᱟᱞᱟᱜ ᱵᱮᱱ ᱨᱚᱯᱚᱲ ᱫᱟᱲᱮᱭᱟᱜ ᱠᱟᱱᱟ᱾ ᱛᱚ ᱱᱤᱱ ᱦᱟᱹᱵᱤᱡ ᱠᱤ ᱟᱵᱮᱱ ᱵᱟᱵᱮᱱ ᱠᱩᱨᱩᱢᱩᱴᱩ ᱟᱠᱟᱫᱼᱟ ᱡᱮ ᱵᱚᱸᱜᱟ ᱵᱩᱨᱩ ᱠᱚ ᱚᱱᱟ ᱫᱟᱲᱮ ᱵᱮᱱ ᱠᱷᱚᱭ ᱠᱚᱣᱟ, ᱡᱮ ᱚᱱᱟ ᱫᱟᱲᱮ ᱛᱮ ᱫᱤᱥᱚᱢ ᱦᱚᱲ ᱵᱮᱱ ᱡᱩᱢᱤᱫ ᱠᱚᱣᱟ, ᱫᱤᱥᱚᱢ ᱨᱮᱱ ᱫᱷᱚᱨᱚᱢ ᱜᱩᱨᱩ ᱵᱮᱱ ᱡᱩᱢᱤᱫ ᱠᱚᱣᱟ? ᱱᱤᱛ ᱦᱚᱸ ᱚᱱᱟ ᱫᱟᱲᱮ ᱵᱟᱠᱚ ᱮᱢ ᱟᱠᱟᱫ ᱵᱮᱱᱟ? ᱞᱟᱹᱭ ᱫᱟᱠᱤᱱ ᱡᱮ ᱱᱤᱛ ᱦᱚᱸ ᱵᱟᱝ ᱠᱚ ᱮᱢ ᱟᱠᱟᱫ ᱵᱮᱱᱟ ᱱᱚᱣᱟ ᱫᱟᱲᱮ᱾ ᱦᱮᱸ, ᱡᱩᱢᱤᱫ ᱞᱟᱹᱜᱤᱫ, ᱫᱤᱥᱚᱢ ᱦᱚᱲ ᱡᱩᱢᱤᱫ ᱞᱟᱹᱜᱤᱫ ᱚᱱᱟ ᱫᱟᱲᱮ ᱱᱤᱛᱚᱜ ᱦᱚᱸ ᱵᱟᱝ ᱠᱚ ᱮᱢ ᱟᱠᱟᱫ ᱵᱮᱱᱟ᱾ ᱢᱤᱫᱴᱮᱱ ᱡᱟᱦᱟᱸ ᱡᱤᱱᱤᱥ ᱦᱩᱭᱩᱜ ᱠᱟᱱᱟ, ᱟᱵᱚ ᱫᱚ ᱫᱤᱥᱚᱢ ᱨᱮᱱ ᱢᱟᱹᱱᱢᱤ ᱠᱟᱱᱟ ᱵᱚᱱ ᱥᱮ ᱥᱟᱱᱛᱟᱲ ᱦᱚᱯᱚᱱ ᱠᱟᱱᱟ ᱵᱚᱱ, ᱥᱟᱱᱟᱢ ᱦᱚᱲᱟᱜ ᱜᱮ ᱥᱚᱢᱟᱱ ᱚᱫᱷᱤᱠᱟᱨ ᱢᱮᱱᱟᱜᱼᱟ᱾ ᱯᱨᱚᱛᱛᱮᱠᱴᱤ ᱥᱟᱱᱛᱟᱲ ᱦᱚᱲᱟᱜ ᱜᱮ ᱱᱚᱣᱟ ᱟᱵᱚ ᱚᱫᱷᱤᱠᱟᱨ ᱛᱟᱵᱚᱱ᱾ ᱟᱵᱚ ᱡᱟᱦᱟᱸ ᱛᱤᱱᱟᱹᱜ ᱥᱟᱱᱛᱟᱲ ᱢᱮᱱᱟᱜ ᱵᱚᱱᱟ, ᱪᱤᱠᱟᱹ ᱛᱮᱵᱚᱱ ᱡᱩᱢᱤᱫᱚᱜᱼᱟ? ᱢᱤᱫ ᱦᱚᱲ ᱜᱮ ᱫᱳᱥᱤ ᱞᱮᱠᱷᱟᱱ ᱫᱚ ᱵᱟᱝ ᱦᱩᱭᱩᱜᱼᱟ᱾ ᱢᱤᱫ ᱦᱚᱲ ᱜᱮ ᱪᱟᱯᱮᱢ ᱮᱢᱟᱭᱟ, ᱦᱮᱸ, ᱢᱮᱛᱟᱭᱟᱢ ᱡᱮ ᱱᱚᱣᱟ ᱦᱚᱸ ᱵᱟᱢ, ᱠᱷᱚᱢᱚᱛᱟ ᱵᱟᱢ ᱦᱟᱛᱟᱣ ᱫᱟᱲᱮ ᱠᱟᱣᱫᱟ, ᱥᱟᱱᱟᱢ ᱥᱟᱱᱛᱟᱲᱤᱧ ᱡᱩᱢᱤᱫ ᱫᱟᱲᱮᱭᱟᱠᱚ ᱢᱟ, ᱦᱮᱸ ᱥᱮ? ᱛᱚ ᱩᱱᱤ ᱦᱚᱸ ᱢᱤᱫᱴᱮᱱ ᱥᱟᱫᱷᱟᱨᱚᱱ ᱦᱚᱲ, ᱤᱧ ᱦᱚᱸ ᱢᱤᱫᱴᱮᱱ ᱥᱟᱫᱷᱟᱨᱚᱱ ᱦᱚᱲ, ᱟᱢ ᱦᱚᱸ ᱢᱤᱫᱴᱮᱱ ᱥᱟᱫᱷᱟᱨᱚᱱ ᱦᱚᱲ, ᱡᱷᱚᱛᱚ ᱦᱚᱲ ᱜᱮ ᱥᱟᱫᱷᱟᱨᱚᱱ ᱦᱚᱲ ᱠᱟᱱᱟ ᱵᱚᱱ, ᱦᱮᱸ ᱥᱮ? ᱛᱚ ᱥᱟᱱᱟᱢ ᱦᱚᱲᱟᱜ ᱜᱮ ᱠᱚᱨᱛᱚᱵᱵᱚ ᱠᱟᱱᱟ ᱡᱮ ᱥᱟᱱᱟᱢ ᱦᱚᱲ ᱛᱮ ᱟᱵᱚ ᱥᱟᱱᱟᱢ ᱟᱹᱫᱤᱵᱟᱹᱥᱤ ᱥᱟᱱᱛᱟᱲ ᱠᱚᱵᱚᱱ ᱡᱩᱢᱤᱫ ᱠᱚᱣᱟ᱾ ᱢᱤᱫ ᱦᱚᱲ ᱪᱟᱯ ᱮᱢ ᱠᱟᱛᱮᱫ ᱫᱚ ᱠᱳᱱᱳ ᱯᱷᱟᱭᱫᱟ ᱵᱟᱹᱱᱩᱜᱼᱟ᱾ ᱢᱤᱫ ᱦᱚᱲ ᱜᱮ ᱪᱟᱯᱮᱢ ᱮᱢᱟᱭᱟ, ᱛᱚ ᱱᱚᱣᱟ ᱫᱚ ᱡᱩᱠᱛᱤ ᱢᱚᱫᱽᱫᱷᱮ ᱨᱮᱫᱚ ᱵᱟᱝ ᱯᱟᱲᱟᱜᱼᱟ᱾ ᱩᱱᱤ ᱦᱚᱭᱛᱳ ᱞᱟᱹᱭᱟ, "ᱤᱧ ᱪᱮᱫᱟᱜ ᱤᱧ ᱡᱩᱢᱤᱫ ᱯᱮᱭᱟ? ᱤᱧ ᱠᱷᱟᱹᱛᱤᱨ ᱡᱩᱫᱤ ᱚᱥᱩᱵᱤᱫᱷᱟ ᱯᱟᱲᱟᱜ ᱠᱟᱱᱟ, ᱤᱧ ᱠᱷᱟᱹᱛᱤᱨ ᱡᱩᱫᱤ ᱥᱚᱢᱚᱥᱥᱟ ᱦᱩᱭᱩᱜ ᱠᱟᱱᱟ ᱫᱤᱥᱚᱢ ᱨᱮ, ᱛᱟᱦᱚᱞᱮ ᱤᱧ ᱡᱩᱢᱤᱫ ᱨᱮᱱᱟᱜ ᱵᱟᱹᱧ ᱠᱩᱨᱩᱢᱩᱴᱩᱭᱟ, ᱟᱯᱮ ᱟᱯᱮ ᱛᱮ ᱡᱩᱢᱤᱫᱚᱜ ᱯᱮ᱾ ᱛᱟᱦᱚᱞᱮ ᱩᱱᱟᱹᱜ ᱜᱮ ᱡᱩᱫᱤ ᱚᱥᱩᱵᱤᱫᱷᱟ ᱯᱮ ᱵᱩᱡᱽ ᱮᱫᱟ ᱤᱧ ᱠᱷᱟᱹᱛᱤᱨ, ᱩᱱᱟᱹᱜ ᱜᱮ ᱡᱩᱫᱤ ᱥᱚᱢᱚᱥᱥᱟ ᱤᱧ ᱠᱷᱟᱹᱛᱤᱨ, ᱴᱷᱤᱠ ᱜᱮᱭᱟ, ᱛᱟᱦᱚᱞᱮ ᱟᱯᱮ ᱟᱯᱮ ᱛᱮᱜᱮ ᱡᱩᱢᱤᱫᱚᱜ ᱯᱮ᱾ ᱤᱧ ᱛᱚ ᱟᱯᱮ ᱡᱩᱢᱤᱫ ᱨᱮᱱᱟᱜ ᱜᱤᱧ ᱠᱩᱨᱩᱢᱩᱴᱩᱭᱮᱫᱟ, ᱦᱮᱸ ᱥᱮ? ᱤᱧ ᱜᱮ ᱡᱷᱚᱛᱚ ᱪᱟᱯ ᱤᱧ ᱦᱟᱛᱟᱣ ᱠᱟᱜᱼᱟ, ᱤᱧ ᱜᱮ ᱡᱷᱚᱛᱚ ᱫᱟᱭᱤᱛᱛᱚᱧ ᱦᱟᱛᱟᱣ ᱠᱟᱜᱼᱟ, ᱱᱚᱣᱟ ᱫᱚ ᱠᱟᱛᱷᱟ ᱫᱚ ᱵᱟᱝ ᱠᱟᱱᱟ ᱛᱚ᱾ ᱠᱟᱛᱷᱟ ᱠᱟᱱᱟ ᱠᱤ? ᱛᱟᱦᱚᱞᱮ ᱡᱷᱚᱛᱚ ᱦᱚᱲᱟᱜ ᱜᱮ ᱱᱚᱣᱟ ᱠᱚᱨᱛᱚᱵᱵᱚ ᱠᱟᱱ ᱛᱟᱵᱚᱱᱟ, ᱡᱷᱚᱛᱚ ᱦᱚᱲᱟᱜ ᱜᱮ ᱚᱫᱷᱤᱠᱟᱨ ᱠᱟᱱ ᱛᱟᱵᱚᱱᱟ, ᱡᱷᱚᱛᱚ ᱦᱚᱲ ᱛᱮ ᱟᱵᱚ ᱡᱩᱢᱤᱫ ᱨᱮᱱᱟᱜ ᱵᱚᱱ ᱠᱩᱨᱩᱢᱩᱴᱩ ᱠᱚᱣᱟ, ᱜᱚᱴᱟ ᱫᱤᱥᱚᱢ ᱨᱮᱱ ᱥᱟᱱᱛᱟᱲ ᱠᱚ᱾ ᱢᱤᱫ ᱦᱚᱲ ᱫᱟᱭᱤᱛᱛᱚ ᱮᱢ ᱠᱟᱛᱮ, ᱢᱤᱫ ᱦᱚᱲ ᱡᱷᱚᱛᱚ ᱫᱟᱭᱤᱛᱛᱚ ᱜᱚᱜ ᱠᱟᱛᱮ ᱫᱚ ᱩᱱᱤ ᱦᱚᱸ ᱞᱟᱹᱭᱟ ᱡᱮ ᱵᱟᱝ ᱦᱟᱢᱟᱞᱤᱧ ᱠᱟᱱᱟ, ᱤᱧ ᱫᱚ ᱥᱚᱢᱵᱷᱚᱵ ᱵᱟᱝ ᱠᱟᱱ ᱛᱤᱧᱟᱹ, ᱦᱮᱸ ᱥᱮ ᱵᱟᱝ? ᱛᱟᱦᱚᱞᱮ ᱦᱮᱸ, ᱱᱤᱡᱮ ᱦᱚᱸ ᱩᱭᱦᱟᱹᱨ ᱞᱟᱹᱠᱛᱤ ᱠᱟᱱᱟ ᱡᱮ ᱢᱤᱫ ᱦᱚᱲ ᱜᱮ ᱯᱩᱨᱟᱹ ᱮᱠᱫᱚᱢ ᱡᱷᱚᱛᱚ ᱫᱟᱭᱤᱛᱛᱚᱧ ᱜᱚᱜ ᱟᱭᱟ, ᱩᱱᱤ ᱜᱚᱜ ᱫᱟᱲᱮᱭᱟᱜᱼᱟᱭ ᱥᱮ ᱵᱟᱭ ᱜᱚᱜ ᱫᱟᱲᱮᱭᱟᱜᱼᱟ, ᱱᱚᱣᱟ ᱫᱚ ᱟᱡ ᱜᱮ ᱪᱤᱱᱛᱟᱹ ᱵᱷᱟᱵᱽᱱᱟᱭᱟ, ᱟᱡ ᱮ ᱰᱤᱥᱟᱭᱤᱰᱟ, ᱛᱟᱨᱯᱚᱨ ᱟᱡ ᱮ ᱠᱚᱨᱟᱣᱟ ᱥᱮ ᱵᱟᱭ ᱠᱚᱨᱟᱣᱟ, ᱦᱮᱸ ᱥᱮ ᱵᱟᱝ? ᱚᱱᱟ ᱜᱮ ᱦᱩᱭᱩᱜ ᱠᱟᱱᱟ ᱠᱟᱛᱷᱟ᱾ ᱦᱚᱲ ᱫᱟᱭᱤᱛᱛᱚ ᱮᱢ ᱠᱟᱛᱮ ᱫᱚ ᱞᱟᱵᱷ ᱵᱟᱹᱱᱩᱜᱼᱟ, ᱱᱤᱡᱮ ᱪᱮᱥᱴᱟᱭ ᱢᱮ, ᱱᱤᱡᱮ ᱟᱢ ᱪᱮᱫ ᱮᱢ ᱪᱤᱠᱟᱹᱣ ᱠᱟᱫᱟ ᱥᱮ ᱱᱤᱡᱮ ᱟᱢ ᱛᱤᱱᱟᱹᱜ ᱮᱢ ᱪᱤᱠᱟᱹᱭᱮᱫᱟ, ᱜᱚᱴᱟ ᱫᱤᱥᱚᱢ ᱨᱮᱱ ᱥᱟᱱᱛᱟᱲ ᱠᱚ ᱛᱤᱱᱟᱹᱜ ᱮᱢ ᱡᱩᱢᱤᱫ ᱫᱟᱲᱮ ᱟᱠᱟᱫ ᱠᱚᱣᱟ, ᱟᱢᱟᱜ ᱦᱚᱸ ᱧᱮᱞ ᱟᱠᱚ ᱛᱤᱱᱟᱹᱜ ᱠᱤᱪᱷᱩᱢ ᱠᱚᱨᱟᱣ ᱠᱟᱫᱟ ᱫᱤᱥᱚᱢ ᱨᱮᱱ ᱥᱟᱱᱛᱟᱲ ᱠᱚ ᱞᱟᱹᱜᱤᱫ, ᱛᱤᱱᱟᱹᱜ ᱦᱚᱲᱮᱢ ᱥᱟᱦᱟᱡᱽᱡᱚ ᱟᱠᱟᱫ ᱠᱚᱣᱟ᱾ ᱴᱷᱤᱠ ᱜᱮᱭᱟ, ᱵᱷᱚᱭᱮᱥ ᱚᱯᱷ ᱠᱷᱮᱨᱣᱟᱞ ᱛᱟᱹᱠᱤᱱ ᱢᱮᱛᱟ ᱠᱤᱱᱟ, ᱟᱵᱮᱱ ᱦᱚᱸᱵᱮᱱ ᱱᱟᱭᱠᱮᱜ ᱠᱟᱱᱟ ᱵᱮᱱ ᱢᱮᱢᱮᱱ ᱠᱟᱱᱟ, ᱟᱫᱚ ᱪᱮᱫ ᱞᱮᱠᱟ ᱯᱨᱚᱥᱮᱥ ᱛᱮᱵᱮᱱ ᱱᱟᱭᱠᱮᱜ ᱠᱟᱱᱟ ᱟᱵᱮᱱ? ᱛᱚ ᱟᱵᱮᱱᱟᱜ ᱡᱟᱦᱟᱸ ᱱᱟᱭᱠᱮ ᱡᱟᱦᱟᱸ ᱡᱤᱱᱤᱥᱴᱟ, ᱚᱱᱟ ᱦᱚᱸ ᱧᱮᱞ ᱞᱟᱹᱠᱛᱤ ᱢᱮᱱᱟᱜᱼᱟ ᱫᱤᱥᱚᱢ ᱦᱚᱲᱟᱜ᱾ ᱵᱟᱱᱟ ᱦᱚᱲ ᱜᱮ ᱱᱟᱭᱠᱮ ᱵᱟᱵᱟ ᱠᱟᱱᱟ ᱵᱮᱱ, ᱵᱟᱱᱟ ᱦᱚᱲ ᱜᱮ ᱛᱤᱱᱟᱹᱜ ᱚᱠᱚᱭ ᱛᱤᱱᱟᱹᱜ ᱵᱮᱥᱤ ᱵᱮᱱ ᱵᱟᱲᱟᱭᱟ, ᱵᱟᱱᱟ ᱦᱚᱲ ᱴᱷᱮᱱ ᱜᱮ ᱠᱩᱠᱞᱤ ᱛᱟᱦᱮᱱᱟ, ᱚᱸᱰᱮ ᱜᱮ ᱵᱩᱡᱩᱜᱚᱜᱼᱟ ᱚᱠᱚᱭ ᱴᱷᱤᱠᱮ ᱞᱟᱹᱭᱫᱟ, ᱚᱠᱚᱭ ᱵᱷᱩᱞᱮ ᱞᱟᱹᱭᱫᱟ᱾ ᱴᱷᱤᱠ ᱜᱮᱭᱟ, ᱛᱚ ᱡᱮᱦᱮᱛᱩ ᱟᱵᱚ ᱫᱚ ᱢᱟᱱᱮ ᱢᱟᱹᱱᱢᱤ ᱠᱟᱱᱟ ᱵᱚᱱ, ᱥᱟᱱᱛᱟᱲ ᱦᱚᱲ ᱠᱟᱱᱟ ᱵᱚᱱ, ᱞᱟᱹᱭᱚᱜ ᱠᱟᱱᱟ ᱵᱚᱱ, ᱴᱷᱤᱠ ᱜᱮᱭᱟ, ᱚᱱᱟ ᱫᱚᱧ ᱢᱟᱱᱟᱣ ᱠᱟᱫᱟ᱾ ᱠᱤᱱᱛᱩ ᱵᱷᱚᱭᱮᱥ ᱚᱯᱷ ᱠᱷᱮᱨᱣᱟᱞ, ᱩᱱᱠᱤᱱ ᱦᱚᱸ ᱢᱟᱹᱱᱢᱤ ᱠᱟᱱᱟ ᱠᱤᱱ, ᱠᱷᱮᱨᱣᱟᱞ ᱥᱟᱱᱛᱟᱲ ᱠᱟᱱᱟ ᱠᱤᱱ, ᱦᱮᱸ ᱥᱮ᱾ ᱡᱟᱦᱟᱸ ᱡᱤᱱᱤᱥᱴᱟ ᱦᱩᱭᱩᱜ ᱠᱟᱱᱟ, ᱩᱱᱠᱤᱱ ᱫᱚ ᱥᱤᱱᱤᱭᱟᱨ ᱥᱤᱴᱤᱡᱮᱱ ᱠᱟᱱᱟ ᱠᱤᱱ, ᱢᱟᱱᱮ ᱥᱤᱱᱤᱭᱟᱨ ᱜᱮᱭᱟ ᱠᱤᱱ, ᱦᱮᱸ ᱥᱮ᱾ ᱛᱟᱦᱚᱞᱮ ᱩᱱᱫᱤᱱ ᱠᱷᱚᱱᱟᱜ ᱫᱤᱥᱚᱢ ᱨᱮ ᱢᱮᱱᱟᱜ ᱠᱤᱱᱟ, ᱩᱱᱠᱤᱱ ᱦᱚᱸ ᱠᱩᱞᱤ ᱞᱟᱹᱠᱛᱤ ᱢᱮᱱᱟᱜᱼᱟ, ᱟᱹᱠᱤᱱ ᱛᱤᱱᱟᱹᱜ ᱠᱤᱪᱷᱩ ᱠᱤᱱ ᱵᱟᱲᱟᱭᱟ ᱥᱟᱶᱛᱟ ᱥᱚᱢᱟᱡᱽ ᱱᱤᱭᱮ᱾ ᱛᱚ ᱚᱱᱟ ᱫᱚ ᱢᱩᱪᱟᱹᱫ ᱥᱮᱫ ᱠᱩᱠᱞᱤ ᱵᱚᱱ ᱫᱚᱦᱚᱭᱟ ᱦᱟᱸᱜ, ᱴᱷᱤᱠ ᱜᱮᱭᱟ᱾ ᱦᱮᱸ ᱥᱮ, ᱵᱚᱸᱜᱟ ᱵᱩᱨᱩ ᱦᱮᱡ ᱠᱟᱛᱮ ᱱᱤᱛᱚᱜ ᱡᱩᱫᱤ ᱡᱟᱦᱟᱱᱟᱜ ᱜᱮᱠᱚ ᱞᱟᱹᱭᱟ, ᱢᱟᱹᱱᱢᱤ ᱵᱟᱠᱚ ᱯᱟᱹᱛᱭᱟᱹᱜᱼᱟ᱾ ᱠᱟᱨᱚᱱ ᱵᱚᱸᱜᱟ ᱠᱷᱚᱱᱟᱜ ᱛᱮᱦᱮᱧ ᱯᱟᱹᱛᱭᱟᱹᱣ ᱥᱟᱦᱟ ᱪᱟᱵᱟ ᱟᱠᱟᱱᱟ᱾ ᱟᱸᱡᱚᱢ ᱵᱮᱱ, ᱟᱵᱮᱱ ᱟᱸᱡᱚᱢ ᱵᱮᱱ, ᱟᱹᱞᱤᱧᱟᱜ, ᱟᱵᱮᱱ ᱵᱚᱸᱜᱟ ᱵᱩᱨᱩ ᱡᱮᱦᱮᱛᱩ ᱵᱮᱱ ᱨᱚᱯᱚᱲ ᱠᱟᱱᱟ, ᱟᱹᱞᱤᱧᱟᱜ ᱵᱞᱟᱰ ᱜᱨᱩᱯ ᱵᱮᱱ ᱠᱩᱞᱤ ᱠᱟᱛᱮ ᱵᱮᱱ ᱞᱟᱹᱭ ᱫᱟᱲᱮᱭᱟᱞᱤᱧᱟ? ᱠᱚᱥᱪᱮᱱ ᱫᱚ ᱟᱹᱰᱤ ᱡᱚᱛᱷᱟᱛ ᱜᱮᱭᱟ, ᱠᱤᱱᱛᱩ ᱮᱢᱚᱱ ᱮᱢᱚᱱ ᱡᱤᱱᱤᱥ ᱢᱮᱱᱟᱜᱼᱟ ᱡᱟᱦᱟᱸ ᱵᱚᱸᱜᱟ ᱵᱩᱨᱩ ᱵᱟᱝᱠᱚ ᱫᱟᱲᱮᱭᱟᱜᱼᱟ, ᱟᱨ ᱮᱢᱚᱱ ᱮᱢᱚᱱ ᱡᱤᱱᱤᱥ ᱢᱮᱱᱟᱜᱼᱟ ᱡᱟᱦᱟᱸ ᱠᱚᱫᱚ ᱢᱟᱹᱱᱢᱤ ᱵᱟᱝᱠᱚ ᱫᱟᱲᱮᱭᱟᱜᱼᱟ, ᱦᱮᱸ ᱥᱮ᱾ ᱛᱚ ᱚᱱᱟ ᱠᱚᱫᱚ ᱚᱠᱟ ᱠᱟᱱᱟ ᱱᱚᱣᱟ ᱤᱧ ᱦᱚᱸ ᱵᱟᱹᱧ ᱵᱟᱲᱟᱭᱟ, ᱠᱤᱱᱛᱩ ᱱᱚᱣᱟ ᱠᱚ ᱥᱟᱱᱟᱢ ᱦᱚᱲ ᱜᱮ ᱯᱟᱸᱡᱟᱭ ᱛᱟᱵᱚᱱ ᱯᱮ, ᱚᱠᱟ ᱠᱚᱫᱚ ᱢᱟᱹᱱᱢᱤ ᱠᱚ ᱫᱟᱲᱮᱭᱟᱜᱼᱟ, ᱚᱠᱟ ᱠᱚᱫᱚ ᱵᱚᱸᱜᱟ ᱵᱩᱨᱩ ᱠᱚ ᱫᱟᱲᱮᱭᱟᱜᱼᱟ, ᱦᱮᱸ ᱥᱮ᱾ ᱛᱟᱦᱚᱞᱮ ᱟᱸᱡᱚᱢ ᱦᱩᱭ ᱠᱟᱱᱟ, ᱤᱧ ᱦᱚᱸᱧ ᱟᱸᱡᱚᱢ ᱠᱟᱫᱟ᱾ ᱟᱨ ᱡᱟᱦᱟᱸ ᱡᱤᱱᱤᱥ ᱦᱩᱭᱩᱜ ᱠᱟᱱᱟ, ᱥᱟᱵ ᱠᱟᱜ ᱢᱮ ᱡᱟᱦᱟᱸ ᱵᱚᱸᱜᱟ ᱵᱩᱨᱩ ᱵᱟᱝ ᱠᱚ ᱫᱟᱲᱮᱭᱟᱫᱟ ᱡᱟᱦᱟᱱᱟᱜ ᱡᱤᱱᱤᱥ ᱜᱮ, ᱛᱟ ᱵᱚᱞᱮ ᱱᱚᱣᱟ ᱫᱚ ᱵᱟᱢ ᱞᱟᱹᱭ ᱫᱟᱲᱮᱭᱟᱜᱼᱟ ᱡᱮ ᱵᱚᱸᱜᱟ ᱵᱩᱨᱩ ᱵᱟᱹᱱᱩᱜ ᱠᱚᱣᱟ, ᱵᱚᱸᱜᱟ ᱵᱩᱨᱩ ᱫᱟᱲᱮ ᱵᱟᱹᱱᱩᱜᱼᱟ᱾ ᱟᱵᱚ ᱢᱟᱹᱱᱢᱤ ᱠᱟᱱᱟ ᱵᱚᱱ, ᱥᱟᱱᱟᱢ ᱠᱤᱪᱷᱩ ᱵᱚᱱ ᱠᱚᱨᱟᱣ ᱫᱟᱲᱮᱭᱟᱜᱼᱟ, ᱟᱹᱰᱤ ᱠᱤᱪᱷᱩ ᱠᱚᱨᱟᱣ ᱫᱟᱲᱮᱭᱟᱜᱼᱟ ᱵᱚᱱ, ᱦᱮᱸ ᱥᱮ᱾ ᱛᱟᱦᱚᱞᱮ ᱡᱟᱦᱟᱸ ᱠᱚ ᱡᱩᱫᱤ ᱵᱟᱝᱵᱚᱱ ᱫᱟᱲᱮᱭᱟᱜ ᱠᱟᱱᱟ, ᱛᱟᱦᱚᱞᱮ ᱚᱱᱟ ᱫᱚ ᱟᱢ ᱫᱚ ᱵᱟᱢ ᱢᱮᱱ ᱫᱟᱲᱮᱭᱟᱜᱼᱟ ᱡᱮ ᱢᱟᱹᱱᱢᱤᱭᱟᱜ ᱫᱟᱲᱮ ᱵᱟᱹᱱᱩᱜᱼᱟ, ᱦᱮᱸ ᱥᱮ᱾ ᱦᱮᱸ ᱥᱮ ᱵᱟᱝ? ᱢᱟᱹᱱᱢᱤᱭᱟᱜ ᱫᱟᱲᱮ ᱵᱟᱹᱱᱩᱜᱼᱟ, ᱚᱱᱟᱢ ᱢᱮᱱ ᱫᱟᱲᱮᱭᱟᱜᱼᱟ ᱠᱤ? ᱢᱟᱹᱱᱢᱤᱭᱟᱜ ᱫᱟᱲᱮ ᱢᱮᱱᱟᱜᱼᱟ, ᱠᱤᱱᱛᱩ ᱵᱟᱭ ᱫᱟᱲᱮᱭᱟᱜ ᱠᱟᱱᱟ, ᱥᱚᱢᱵᱷᱚᱵ ᱵᱟᱝ ᱠᱟᱱ ᱛᱟᱭᱟ ᱢᱟᱹᱱᱢᱤ ᱫᱟᱨᱟᱭ, ᱦᱮᱸ ᱥᱮ ᱵᱟᱝ? ᱛᱟ ᱵᱚᱞᱮ ᱱᱚᱣᱟ ᱫᱚ ᱵᱟᱢ ᱞᱟᱹᱭ ᱫᱟᱲᱮᱭᱟᱜᱼᱟ ᱡᱮ ᱢᱟᱹᱱᱢᱤᱭᱟᱜ ᱫᱟᱲᱮ ᱫᱚ ᱵᱟᱹᱱᱩᱜᱼᱟ᱾ ᱴᱷᱤᱠ ᱜᱮᱭᱟ, ᱪᱚᱞᱚ᱾ ᱵᱚᱸᱜᱟ ᱵᱩᱨᱩ ᱡᱟᱦᱟᱸ ᱡᱩᱢᱤᱫ, ᱜᱚᱢᱠᱮ, ᱟᱸᱡᱚᱢ ᱱᱚᱰᱮ ᱫᱚ ᱢᱟᱹᱱᱢᱤ ᱫᱟᱲᱮ ᱫᱚ ᱚᱠᱟ ᱠᱷᱚᱱᱟᱜ ᱵᱤᱱ ᱟᱹᱜᱩᱭᱟ? ᱟᱵᱤᱱᱟᱜ ᱢᱟ ᱠᱟᱛᱷᱟ ᱜᱮ ᱵᱚᱸᱜᱟ ᱫᱟᱲᱮ᱾ ᱛᱚ ᱵᱚᱸᱜᱟ ᱫᱟᱲᱮ ᱠᱷᱟᱱ ᱱᱤᱛᱚᱜ ᱥᱟᱭᱮᱱᱥ ᱴᱮᱠᱱᱳᱞᱚᱡᱤ ᱫᱚ ᱫᱚᱨᱠᱟᱨ ᱪᱮᱫᱟᱜ ᱦᱩᱭᱱᱟ? ᱦᱚᱸ, ᱚᱸᱰᱮ ᱢᱤᱫᱴᱮᱱ ᱟᱹᱰᱤ ᱤᱢᱯᱚᱨᱴᱮᱱᱴ ᱡᱤᱱᱤᱥ ᱢᱮᱱᱟᱜᱼᱟ᱾ ᱜᱚᱢᱠᱮ ᱛᱟᱹᱠᱤᱱ ᱢᱮᱱ ᱫᱟᱹᱠᱤᱱ ᱡᱮ ᱢᱟᱹᱱᱢᱤ ᱫᱟᱲᱮ ᱫᱚ ᱪᱮᱫᱟᱜ ᱮᱢ ᱟᱹᱜᱩᱭᱮᱫᱟ? ᱵᱚᱸᱜᱟ ᱵᱩᱨᱩ ᱜᱮ ᱡᱚᱠᱷᱚᱱᱮᱢ ᱢᱮᱱᱟ ᱵᱚᱸᱜᱟ ᱫᱟᱲᱮ, ᱵᱚᱸᱜᱟ ᱫᱟᱲᱮᱢ ᱞᱟᱹᱭᱚᱜᱼᱟ, ᱢᱟᱹᱱᱢᱤ ᱫᱟᱲᱮ ᱫᱚ ᱪᱮᱫᱟᱜ ᱞᱟᱹᱠᱛᱤ ᱢᱮᱱᱟᱜᱼᱟ? ᱱᱚᱰᱮ ᱢᱤᱫᱴᱮᱱ ᱡᱟᱦᱟᱸ ᱡᱤᱱᱤᱥ ᱵᱩᱡᱽ ᱮᱱᱟ, ᱵᱷᱚᱭᱮᱥ ᱚᱯᱷ ᱠᱷᱮᱨᱣᱟᱞ ᱜᱚᱢᱠᱮ ᱛᱟᱹᱠᱤᱱ, ᱩᱱᱠᱤᱱ ᱫᱚ ᱢᱟᱱᱮ ᱵᱚᱸᱜᱟ ᱵᱩᱨᱩ ᱪᱮᱛᱟᱱ ᱨᱮᱫᱚ ᱯᱟᱹᱛᱭᱟᱹᱣ ᱵᱟᱹᱱᱩᱜ ᱛᱟᱹᱠᱤᱱᱟ᱾ ᱱᱚᱣᱟ ᱜᱮ ᱵᱩᱡᱽ ᱮᱱᱟ᱾ ᱵᱚᱸᱜᱟ ᱵᱩᱨᱩ ᱠᱤᱱ ᱢᱟᱱᱟᱣᱮᱫ ᱠᱚᱣᱟ, ᱱᱟᱭᱠᱮ ᱠᱟᱱᱟ ᱠᱤᱱ, ᱢᱮᱱᱚᱜ ᱠᱟᱱᱟ ᱠᱤᱱ ᱥᱮ ᱧᱮᱞ ᱧᱟᱢᱚᱜ ᱠᱟᱱᱟ, ᱠᱤᱱᱛᱩ ᱵᱚᱸᱜᱟ ᱵᱩᱨᱩ ᱪᱮᱛᱟᱱ ᱨᱮᱫᱚ ᱯᱟᱹᱛᱭᱟᱹᱣ ᱵᱟᱹᱱᱩᱜ ᱛᱟᱹᱠᱤᱱᱟ᱾ ᱵᱚᱸᱜᱟ ᱵᱩᱨᱩ ᱫᱚ ᱪᱮᱫ ᱦᱚᱸ ᱵᱟᱝ ᱠᱚ ᱫᱟᱲᱮᱭᱟᱜᱼᱟ᱾ ᱱᱚᱣᱟ ᱜᱮ ᱵᱩᱡᱽ ᱮᱱᱟ᱾ ᱢᱟᱹᱱᱢᱤ ᱫᱟᱲᱮ ᱫᱚ ᱪᱮᱫᱟᱜ ᱮᱢ ᱟᱹᱜᱩᱭᱮᱫᱟ? ᱵᱚᱸᱜᱟ ᱵᱩᱨᱩ ᱫᱟᱲᱮᱢ ᱞᱟᱹᱭᱟ, ᱦᱮᱸ ᱥᱮ? ᱛᱟᱦᱚᱞᱮ ᱥᱟᱯᱷᱟ ᱥᱟᱹᱯᱷᱤ ᱱᱤᱭᱟᱹ ᱵᱩᱡᱽ ᱮᱱᱟ ᱡᱮ ᱚᱠᱚᱭ ᱱᱚᱝᱠᱟᱱᱟᱜ ᱠᱟᱛᱷᱟ ᱠᱚ ᱢᱮᱱᱟ, ᱡᱟᱦᱟᱸᱭ ᱥᱟᱭᱮᱱᱴᱤᱥᱴ ᱠᱟᱱᱟ ᱠᱚ, ᱡᱟᱦᱟᱸᱭ ᱱᱟᱥᱛᱤᱠ ᱠᱟᱱᱟ ᱠᱚ᱾ ᱵᱚᱸᱜᱟ ᱫᱟᱲᱮ, ᱵᱚᱸᱜᱟ ᱫᱟᱲᱮᱢ ᱢᱮᱱᱟ, ᱢᱟᱹᱱᱢᱤ ᱫᱟᱲᱮ ᱫᱚ ᱪᱮᱫᱟᱜ ᱮᱢ ᱢᱮᱱᱫᱟ? ᱦᱮᱸ ᱥᱮ? ᱱᱟᱥᱛᱤᱠ ᱡᱟᱦᱟᱸᱭ ᱵᱚᱸᱜᱟ ᱵᱩᱨᱩ ᱵᱟᱝ ᱠᱚ ᱯᱟᱹᱛᱭᱟᱹᱣ ᱟᱠᱟᱫ, ᱵᱚᱸᱜᱟ ᱵᱩᱨᱩᱣᱟᱜ ᱫᱟᱲᱮ ᱢᱮᱱᱟᱜᱼᱟ ᱢᱮᱱᱛᱮ ᱚᱱᱟ ᱦᱚᱸ ᱵᱟᱝ ᱠᱚ ᱯᱟᱹᱛᱭᱟᱹᱣᱟ, ᱚᱱᱠᱟᱱ ᱠᱚ ᱦᱚᱲ ᱞᱮᱠᱟ ᱜᱮ ᱠᱟᱛᱷᱟᱭ ᱢᱮᱱ ᱠᱮᱫᱟ᱾ ᱛᱟᱦᱚᱞᱮ ᱵᱩᱡᱽ ᱵᱟᱵᱚᱱ, ᱵᱚᱸᱜᱟ ᱵᱩᱨᱩᱢ ᱯᱟᱹᱛᱭᱟᱹᱣ ᱠᱚᱣᱟ ᱥᱮ ᱵᱟᱢ ᱯᱟᱹᱛᱭᱟᱹᱣ ᱠᱚᱣᱟ, ᱱᱚᱣᱟ ᱱᱩᱠᱤᱱ ᱴᱷᱮᱱ ᱠᱩᱠᱞᱤ ᱛᱟᱦᱮᱸᱭᱮᱱᱟ ᱱᱤᱛᱚᱜ᱾ ᱴᱷᱤᱠ ᱜᱮᱭᱟ, ᱵᱚᱸᱜᱟ ᱵᱩᱨᱩ ᱵᱚᱱ ᱯᱟᱹᱛᱭᱟᱹᱣ ᱠᱚᱣᱟ ᱥᱮ ᱵᱟᱝ, ᱱᱚᱣᱟ ᱞᱟᱦᱟ ᱠᱞᱤᱭᱟᱨ ᱞᱮᱵᱮᱱ᱾ ᱵᱚᱸᱜᱟ ᱵᱩᱨᱩ ᱫᱚᱵᱮᱱ ᱢᱟᱱᱟᱣᱮᱫ ᱠᱚᱣᱟ, ᱱᱚᱣᱟ ᱫᱚ ᱥᱟᱱᱟᱢ ᱫᱤᱥᱚᱢ ᱦᱚᱲ ᱠᱚ ᱵᱩᱡᱽ ᱫᱟᱲᱮᱭᱟᱜ ᱠᱟᱱᱟ, ᱠᱤᱱᱛᱩ ᱯᱟᱹᱛᱭᱟᱹᱣ ᱢᱮᱱᱟᱜ ᱛᱟᱵᱮᱱᱟ ᱥᱮ ᱵᱟᱝ ᱵᱚᱸᱜᱟ ᱵᱩᱨᱩ ᱪᱮᱛᱟᱱ ᱨᱮ? ᱴᱷᱤᱠ ᱜᱮᱭᱟ, ᱱᱚᱣᱟ ᱟᱵᱮᱱ ᱴᱷᱮᱱ ᱠᱩᱠᱞᱤ ᱛᱟᱦᱮᱸᱭᱮᱱᱟ᱾ ᱛᱚ ᱟᱵᱮᱱ ᱵᱚᱸᱜᱟ ᱥᱟᱞᱟᱜ ᱵᱮᱱ ᱨᱚᱯᱚᱲ ᱠᱟᱱᱟ, ᱟᱹᱞᱤᱧᱟᱜ ᱠᱷᱚᱱᱟᱜ ᱫᱚ ᱚᱱᱛᱚᱛᱚ ᱟᱵᱮᱱᱟᱜ ᱜᱮᱭᱟᱱ ᱫᱚ ᱟᱹᱰᱤ ᱰᱷᱮᱨᱟ, ᱡᱮᱦᱮᱛᱩ ᱟᱵᱮᱱ ᱦᱚᱸᱜᱼᱚ ᱱᱚᱰᱮ ᱢᱟᱱᱮ ᱠᱤᱪᱷᱩ ᱴᱚᱯᱤᱠ ᱜᱮᱫ ᱠᱟᱛᱮᱫ ᱠᱤᱪᱷᱩ ᱟᱵᱚ ᱥᱟᱱᱛᱟᱲ ᱠᱚᱜᱮ ᱵᱟᱹᱲᱤᱡ ᱡᱟᱛᱮ ᱠᱚ ᱵᱩᱡᱽ ᱢᱟ ᱫᱤᱥᱚᱢ ᱦᱚᱲ, ᱚᱱᱟ ᱠᱷᱟᱹᱛᱤᱨ ᱠᱟᱛᱷᱟ ᱠᱚ ᱨᱚᱲ ᱠᱟᱣᱫᱟ᱾ ᱚᱱᱟ ᱠᱟᱹᱴᱤᱡ ᱵᱚᱱ ᱟᱸᱡᱚᱢ ᱞᱮᱜᱮ ᱚᱱᱟ ᱵᱷᱤᱰᱤᱭᱳ ᱛᱮᱫ, ᱛᱟᱨᱯᱚᱨᱮ ᱦᱟᱸᱜ ᱵᱚᱱ ᱞᱟᱹᱭᱫᱟ᱾ ᱵᱚᱸᱜᱟ ᱵᱩᱨᱩ ᱡᱮ ᱫᱷᱟᱹᱨᱛᱤ ᱠᱚ ᱥᱤᱨᱡᱚᱱ ᱟᱠᱟᱫᱼᱟ, ᱚᱱᱟ ᱫᱚ ᱟᱹᱞᱤᱧ ᱵᱟᱹᱞᱤᱧ ᱞᱟᱹᱭᱮᱫᱼᱟ᱾ ᱟᱪᱪᱷᱟ ᱱᱟᱭᱠᱮ ᱵᱟᱵᱟ, ᱛᱚᱵᱮ ᱱᱚᱣᱟ ᱫᱚ ᱚᱠᱚᱭᱮ ᱢᱮᱱ ᱞᱮᱫᱟ? ᱱᱚᱣᱟ ᱠᱚ ᱵᱮᱱᱟᱣ ᱟᱠᱟᱫ ᱫᱷᱟᱹᱨᱛᱤ ᱫᱚ ᱵᱚᱸᱜᱟ ᱥᱤᱨᱡᱚᱱ ᱠᱟᱱᱟ, ᱵᱚᱸᱜᱟ ᱫᱟᱲᱮ ᱛᱮ ᱱᱚᱣᱟ ᱥᱤᱨᱡᱚᱱ ᱟᱠᱟᱱᱟ᱾ ᱱᱟᱭᱠᱮ ᱵᱟᱵᱟ, ᱱᱟᱥᱮᱱᱟᱜ ᱠᱞᱤᱭᱟᱨ ᱥᱟᱺᱦᱤᱡ ᱞᱟᱹᱭ ᱵᱮᱱ, ᱵᱟᱝ ᱵᱩᱡᱷᱟᱹᱜ ᱠᱟᱱᱟ ᱪᱮᱫ ᱠᱚᱵᱮᱱ ᱢᱮᱱ ᱮᱫᱟ᱾ ᱢᱤᱫ ᱫᱷᱟᱣ ᱫᱚᱵᱮᱱ ᱢᱮᱱ ᱮᱫᱟ ᱡᱮ ᱱᱚᱣᱟ ᱫᱷᱟᱹᱨᱛᱤ ᱫᱚ ᱵᱚᱸᱜᱟ ᱫᱟᱲᱮ ᱛᱮ ᱵᱮᱱᱟᱣ ᱟᱠᱟᱱᱟ᱾ ᱱᱚᱣᱟ ᱠᱚ ᱵᱮᱱᱟᱣ ᱟᱠᱟᱫ ᱫᱷᱟᱹᱨᱛᱤ ᱫᱚ ᱵᱚᱸᱜᱟ ᱥᱤᱨᱡᱚᱱ ᱠᱟᱱᱟ, ᱵᱚᱸᱜᱟ ᱫᱟᱲᱮ ᱛᱮ ᱱᱚᱣᱟ ᱥᱤᱨᱡᱚᱱ ᱟᱠᱟᱱᱟ᱾ ᱟᱨ ᱢᱤᱫ ᱫᱷᱟᱣ ᱫᱚᱵᱮᱱ ᱢᱮᱱ ᱮᱫᱟ ᱡᱮ ᱟᱵᱮᱱ ᱫᱚ ᱵᱟᱝ ᱵᱮᱱ ᱢᱮᱱ ᱮᱫᱟ ᱡᱮ ᱱᱚᱣᱟ ᱫᱷᱟᱹᱨᱛᱤ ᱫᱚ ᱵᱚᱸᱜᱟ ᱠᱚ ᱵᱮᱱᱟᱣ ᱟᱠᱟᱫᱟ᱾ ᱵᱚᱸᱜᱟ ᱵᱩᱨᱩ ᱡᱮ ᱫᱷᱟᱹᱨᱛᱤ ᱠᱚ ᱥᱤᱨᱡᱚᱱ ᱟᱠᱟᱫᱼᱟ, ᱚᱱᱟ ᱫᱚ ᱟᱹᱞᱤᱧ ᱵᱟᱹᱞᱤᱧ ᱞᱟᱹᱭᱮᱫᱼᱟ᱾ ᱱᱟᱭᱠᱮ ᱵᱟᱵᱟ, ᱱᱤᱛᱚᱜ ᱢᱟ ᱟᱞᱮ ᱠᱚᱱᱯᱷᱤᱭᱩᱡᱚᱱ ᱜᱮᱞᱮ ᱵᱩᱡᱷᱟᱹᱣ ᱮᱫᱟ ᱡᱮ ᱚᱠᱟᱴᱟᱜ ᱠᱟᱱᱟ ᱥᱟᱹᱨᱤ ᱠᱟᱛᱷᱟ᱾ ᱫᱷᱟᱹᱨᱛᱤ ᱫᱚ ᱵᱚᱸᱜᱟ ᱥᱤᱨᱡᱚᱱ ᱠᱟᱱᱟ᱾ ᱵᱚᱸᱜᱟ ᱵᱩᱨᱩ ᱡᱮ ᱫᱷᱟᱹᱨᱛᱤ ᱠᱚ ᱥᱤᱨᱡᱚᱱ ᱟᱠᱟᱫᱼᱟ, ᱚᱱᱟ ᱫᱚ ᱟᱹᱞᱤᱧ ᱵᱟᱹᱞᱤᱧ ᱞᱟᱹᱭᱮᱫᱼᱟ᱾ ये छगन को बीज देने हैं तो ᱟᱵᱮᱱ ᱡᱮ ᱢᱤᱫᱴᱮᱱ ᱥᱳᱥᱟᱞ ᱢᱤᱰᱤᱭᱟ ᱛᱟᱞᱟᱛᱮ ᱱᱚᱣᱟ ᱵᱮᱱ ᱯᱨᱚᱢᱳᱴ ᱥᱟᱱᱟᱭᱮᱫ ᱵᱮᱱᱟ᱾ ᱵᱟᱝᱟ, ᱟᱫᱚ ᱱᱚᱣᱟ ᱫᱚ ᱟᱹᱞᱤᱧ ᱥᱩᱢᱩᱝ ᱫᱚ ᱵᱟᱹᱞᱤᱧ ᱞᱟᱹᱭᱮᱫᱼᱟ ᱛᱚ, ᱵᱚᱸᱜᱟ ᱵᱩᱨᱩ ᱡᱮ ᱫᱷᱟᱹᱨᱛᱤ ᱠᱚ ᱥᱤᱨᱡᱚᱱ ᱟᱠᱟᱫᱼᱟ, ᱚᱱᱟ ᱫᱚ ᱟᱹᱞᱤᱧ ᱵᱟᱹᱞᱤᱧ ᱞᱟᱹᱭᱮᱫᱼᱟ᱾ ᱦᱤᱱᱫᱩ ᱫᱷᱚᱨᱚᱢ ᱨᱮᱱ ᱡᱟᱦᱟᱸ ᱛᱤᱱᱟᱹᱜ ᱵᱨᱟᱦᱢᱚᱱ ᱵᱟᱢᱲᱮ ᱠᱚ ᱢᱮᱱᱟᱜ ᱠᱚᱣᱟ, ᱩᱱᱠᱩ ᱦᱚᱸᱠᱚ ᱞᱟᱹᱭᱮᱫᱼᱟ᱾ ᱦᱮᱸ ᱥᱮ? ᱟᱪᱪᱷᱟ, ᱠᱳᱨᱟᱱ ᱡᱟᱦᱟᱸ ᱛᱩᱲᱩᱠ ᱠᱟᱱᱟ ᱠᱚ, ᱛᱩᱲᱩᱠ ᱦᱚᱸᱠᱚ ᱞᱟᱹᱭᱮᱫᱼᱟ, ᱟᱠᱚᱨᱮᱱ ᱡᱟᱦᱟᱸᱭ ᱵᱚᱸᱜᱟ ᱵᱩᱨᱩ ᱠᱚ ᱯᱨᱚᱪᱟᱨ ᱯᱟᱥᱱᱟᱣᱮᱫᱼᱟ᱾ ᱪᱮᱫᱟᱜ ᱠᱚ ᱯᱨᱚᱪᱟᱨ ᱯᱟᱥᱱᱟᱣᱮᱫᱼᱟ? ᱡᱟᱛᱮ ᱟᱠᱚᱨᱮᱱ ᱢᱟᱹᱱᱢᱤ ᱮᱴᱟᱜ ᱥᱮᱫ ᱟᱞᱚ ᱠᱚ ᱪᱟᱞᱟᱜ ᱢᱟ᱾ ᱟᱸᱡᱚᱢ ᱠᱮᱫᱟ ᱵᱚᱱ, ᱱᱚᱰᱮ ᱱᱟᱭᱠᱮ ᱵᱟᱵᱟᱭ ᱢᱮᱱ ᱦᱚᱪᱚ ᱠᱟᱫᱟ, ᱫᱷᱟᱹᱨᱛᱤ ᱥᱤᱨᱡᱚᱱ ᱥᱮ ᱢᱟᱹᱱᱢᱤ ᱥᱤᱨᱡᱚᱱ, ᱱᱚᱣᱟ ᱠᱟᱛᱷᱟ ᱫᱚ ᱤᱧ ᱥᱩᱢᱩᱝ ᱫᱚ ᱵᱟᱹᱧ ᱞᱟᱹᱭ ᱮᱫᱟ, ᱦᱮᱸ ᱥᱮ? ᱢᱤᱫᱴᱮᱱ ᱢᱩᱥᱞᱤᱢ ᱥᱮ ᱤᱥᱞᱟᱢ ᱫᱷᱚᱨᱚᱢ ᱨᱮᱱ ᱦᱚᱲ, ᱩᱱᱤ ᱦᱚᱸᱭ ᱢᱮᱱ ᱮᱫᱟ ᱡᱮ ᱟᱞᱮᱨᱮᱱ ᱥᱨᱤᱥᱴᱤᱠᱚᱨᱛᱟ ᱜᱮ ᱥᱟᱱᱟᱢ ᱠᱤᱪᱷᱩᱭ ᱵᱮᱱᱟᱣ ᱠᱟᱫᱟ ᱥᱮ ᱢᱟᱹᱱᱢᱤ ᱥᱤᱨᱡᱚᱱ ᱟᱠᱟᱫ ᱠᱚᱣᱟᱭ ᱩᱱᱤᱜᱮ᱾ ᱢᱤᱫᱴᱮᱱ ᱤᱥᱟᱹᱭ ᱦᱚᱸ ᱚᱱᱟ ᱠᱟᱛᱷᱟᱭ ᱢᱮᱱᱫᱟ, ᱥᱮ ᱠᱷᱨᱤᱥᱴᱟᱱ ᱦᱚᱸ ᱚᱱᱟ ᱠᱟᱛᱷᱟ ᱜᱮ ᱢᱮᱱ ᱮᱫᱟᱭ ᱡᱮ ᱟᱞᱮᱨᱮᱱ ᱥᱨᱤᱥᱴᱤᱠᱚᱨᱛᱟ ᱜᱮ ᱥᱟᱱᱟᱢ ᱠᱤᱪᱷᱩᱭ ᱵᱮᱱᱟᱣ ᱠᱟᱫᱟ, ᱥᱟᱱᱟᱢ ᱢᱟᱹᱱᱢᱤ ᱥᱤᱨᱡᱟᱹᱣ ᱟᱠᱟᱫ ᱠᱚᱣᱟᱭ᱾ ᱡᱟᱦᱟᱸᱭ ᱦᱤᱱᱫᱩ ᱠᱚᱨᱮᱱ ᱥᱨᱤᱥᱴᱤᱠᱚᱨᱛᱟ ᱡᱟᱦᱟᱸᱭ ᱠᱟᱱᱟᱭ, ᱩᱱᱤ ᱦᱚᱸ ᱚᱱᱠᱟ ᱠᱟᱛᱮ ᱠᱚ ᱢᱮᱛᱟᱭ ᱠᱟᱱᱟ ᱡᱮ ᱱᱩᱭ ᱜᱮ ᱡᱷᱚᱛᱚ ᱠᱤᱪᱷᱩᱭ ᱵᱮᱱᱟᱣ ᱠᱟᱫᱟ, ᱫᱷᱟᱹᱨᱛᱤ ᱫᱩᱱᱤᱭᱟᱹ ᱢᱟᱹᱱᱢᱤ ᱥᱟᱱᱟᱢ ᱠᱤᱪᱷᱩ ᱩᱱᱤ ᱜᱮ ᱥᱨᱤᱥᱴᱤ ᱠᱟᱫᱟᱭ᱾ ᱛᱟᱦᱞᱮ ᱱᱚᱣᱟ ᱜᱮ ᱱᱟᱭᱠᱮ ᱵᱟᱵᱟ ᱫᱚᱭ ᱢᱮᱢᱮᱱ ᱠᱟᱱᱟ ᱡᱮ ᱤᱧ ᱥᱩᱢᱩᱝ ᱫᱚ ᱵᱟᱹᱧ ᱞᱟᱹᱭᱫᱟ, ᱟᱨᱚ ᱟᱭᱢᱟ ᱦᱚᱲ ᱱᱚᱣᱟ ᱠᱟᱛᱷᱟ ᱠᱚ ᱢᱮᱱ ᱮᱫᱟ, ᱥᱮ ᱱᱚᱣᱟ ᱠᱟᱛᱷᱟ ᱫᱚ ᱟᱵᱚᱨᱮᱱ ᱜᱩᱨᱩ ᱜᱚᱢᱠᱮ ᱡᱟᱦᱟᱸᱭ ᱛᱟᱦᱮᱸ ᱠᱟᱱᱟᱭ ᱯᱚᱱᱰᱤᱛ ᱨᱚᱜᱷᱩᱱᱟᱛᱷ ᱢᱩᱨᱢᱩ, ᱩᱱᱠᱤᱱ ᱦᱚᱸᱠᱤᱱ ᱢᱮᱱ ᱞᱟᱜᱼᱟ ᱱᱚᱣᱟ ᱠᱟᱛᱷᱟ ᱜᱮ, ᱦᱮᱸ ᱥᱮ᱾ ᱛᱚ ᱚᱱᱟ ᱜᱮ ᱦᱩᱭᱩᱜ ᱠᱟᱱᱟ ᱠᱟᱛᱷᱟ, ᱱᱚᱣᱟ ᱜᱮ ᱢᱟᱱᱮ ᱵᱟᱹᱲᱤᱡ ᱡᱟᱛᱮ ᱠᱚ ᱵᱩᱡᱽ ᱢᱟᱱ ᱫᱤᱥᱚᱢ ᱦᱚᱲ, ᱚᱱᱟ ᱨᱮᱱᱟᱜ ᱠᱚ ᱠᱩᱨᱩᱢᱩᱴᱩᱭᱮᱫ ᱛᱟᱵᱚᱱᱟ ᱟᱵᱚ ᱥᱟᱱᱛᱟᱲ ᱜᱮ᱾ ᱤᱧ ᱫᱩᱧ ᱢᱮᱱᱟ, ᱡᱟᱦᱟᱸᱭ ᱫᱷᱟᱨᱢᱤᱠ ᱦᱚᱲ ᱠᱟᱱᱟ ᱠᱚ, ᱩᱱᱠᱩ ᱫᱚ ᱵᱷᱤᱛᱤᱨ ᱨᱮᱱᱟᱜ ᱦᱚᱸᱠᱚ ᱚᱱᱩᱵᱷᱚᱵᱟ, ᱪᱮᱛᱟᱱ ᱨᱮᱱᱟᱜ ᱦᱚᱸᱠᱚ ᱚᱱᱩᱵᱷᱚᱵᱟ, ᱦᱮᱸ ᱥᱮ᱾ ᱡᱟᱦᱟᱸᱭ ᱱᱟᱥᱛᱤᱠ ᱠᱟᱱᱟ ᱠᱚ, ᱩᱱᱠᱩ ᱫᱚ ᱵᱷᱤᱛᱤᱨ ᱨᱮᱱᱟᱜ ᱫᱚ ᱵᱟᱝ ᱠᱚ ᱚᱱᱩᱵᱷᱚᱵ ᱧᱟᱢ ᱫᱟᱲᱮᱭᱟᱜᱼᱟ᱾ ᱩᱱᱠᱩ ᱫᱚ ᱡᱟ ᱧᱟᱢᱚᱜ ᱠᱟᱱᱟ, ᱚᱱᱟ ᱜᱮᱠᱚ ᱧᱮᱞ ᱧᱟᱢᱟ, ᱦᱮᱸ ᱥᱮ᱾ ᱡᱟᱦᱟᱸ ᱧᱮᱞ ᱧᱟᱢᱚᱜ ᱠᱟᱱᱟ, ᱚᱱᱟ ᱠᱚ ᱯᱟᱹᱛᱭᱟᱹᱜᱼᱟ, ᱚᱱᱟ ᱠᱚ ᱞᱟᱹᱭᱟ᱾ ᱛᱟᱦᱚᱞᱮ ᱱᱚᱰᱮ ᱡᱩᱫᱤ ᱵᱚᱱ ᱧᱮᱞᱟ, ᱚᱠᱚᱭᱟᱜ ᱩᱭᱦᱟᱹᱨ ᱵᱮᱥᱤ ᱢᱮᱱᱟᱜᱼᱟ, ᱚᱠᱚᱭᱟᱜ ᱩᱭᱦᱟᱹᱨ ᱜᱚᱵᱷᱤᱨ ᱜᱮᱭᱟ? ᱛᱚ ᱱᱚᱣᱟ ᱠᱷᱟᱹᱛᱤᱨᱤᱧ ᱢᱮᱱᱟ, ᱡᱟᱦᱟᱸ ᱵᱟᱢ ᱧᱮᱞᱟ, ᱟᱞᱚᱢ ᱢᱮᱱᱟ ᱡᱮ ᱚᱱᱟ ᱵᱟᱹᱱᱩᱜᱼᱟ, ᱟᱨ ᱡᱟᱦᱟᱸ ᱟᱢ ᱵᱟᱢ ᱧᱮᱞᱟ, ᱟᱞᱚᱢ ᱢᱚᱱᱮᱭᱟ ᱡᱮ ᱢᱮᱱᱟᱜᱼᱟ᱾ ᱵᱟᱹᱱᱩᱜᱼᱟ, ᱢᱮᱱᱟᱜᱼᱟ, ᱚᱱᱟ ᱵᱟᱨᱭᱟ ᱵᱩᱡᱽ ᱠᱚᱨᱛᱮ ᱜᱮᱞᱮ ᱪᱮᱫ ᱪᱤᱠᱟᱹ ᱞᱟᱜᱟᱣ ᱟᱢᱟ? ᱚᱱᱟ ᱫᱤᱢᱟᱜᱽ ᱞᱟᱜᱟᱣ ᱦᱩᱭᱩᱜᱼᱟ᱾ ᱪᱤᱠᱟᱹ ᱠᱟᱛᱮ ᱱᱚᱣᱟ ᱤᱧ ᱟᱭᱚᱛᱛᱚᱭᱟᱹᱧ, ᱴᱷᱤᱠ ᱜᱮᱭᱟ?